ᱟᱵᱚ ᱥᱟᱱᱛᱟᱲ ᱠᱚᱣᱟᱜ ᱡᱟᱦᱟᱸ ᱩᱯᱨᱩᱢ ᱠᱟᱱᱟ ᱡᱟᱦᱮᱨ ᱛᱷᱟᱱ, ᱢᱟᱹᱡᱷᱤ ᱛᱷᱟᱱ, ᱚᱱᱟ ᱢᱟᱹᱡᱷᱤ ᱛᱷᱟᱱ ᱨᱮ ᱡᱟᱦᱟᱸᱭ ᱦᱟᱹᱛᱤ ᱥᱟᱫᱚᱢ ᱠᱚ ᱛᱟᱦᱮᱱᱟ, ᱱᱚᱝᱠᱟ ᱚᱠᱚᱭ ᱪᱷᱟᱹᱛᱤᱠ ᱥᱮ ᱫᱩᱥᱠᱨᱤᱛᱤ ᱚᱠᱚᱭ ᱠᱚ ᱱᱤᱭᱟᱹ ᱠᱚ ᱨᱟᱹᱯᱩᱫ ᱠᱟᱫᱟ ᱥᱮ ᱠᱚ ᱚᱪᱚᱜ ᱠᱟᱫᱟ ᱠᱚ, ᱟᱹᱰᱤ ᱢᱤᱫᱴᱮᱱ ᱡᱟᱹᱛᱤ ᱨᱮ ᱥᱮ ᱡᱟᱹᱛᱤ ᱥᱮᱱᱴᱤᱢᱮᱱᱴ ᱨᱮ ᱟᱜᱷᱟᱛ ᱠᱚ ᱟᱹᱜᱩ ᱠᱟᱫᱟ ᱠᱚ᱾ ᱱᱤᱭᱟᱹ ᱟᱹᱰᱤ ᱢᱟᱨᱟᱝ ᱱᱚᱣᱟᱴᱟᱜ ᱱᱤᱱ ᱢᱟᱨᱟᱝ ᱠᱚ ᱠᱷᱚᱭ ᱠᱷᱚᱛᱤ ᱠᱮᱫ ᱛᱟᱞᱮᱭᱟ, ᱱᱚᱣᱟ ᱨᱮᱱᱟᱜ ᱵᱤᱥᱟᱞ ᱟᱜᱷᱟᱛ ᱞᱮ ᱵᱩᱡᱷᱟᱹᱣ ᱠᱮᱫᱟ᱾ ᱱᱚᱣᱟ ᱠᱷᱟᱹᱛᱤᱨ ᱛᱮ ᱟᱞᱮ ᱱᱤᱱ ᱥᱟᱺᱜᱤᱧ ᱞᱮ ᱛᱟᱲᱟᱢ ᱞᱮᱫᱟ᱾ ᱦᱟᱱᱮ ᱢᱟᱹᱡᱷᱤ ᱛᱷᱟᱱ ᱨᱮ ᱵᱟᱹᱞᱤ ᱠᱚ ᱜᱤᱰᱤ ᱠᱟᱫᱟ, ᱤᱧᱟᱹᱜ ᱵᱚᱦᱚᱜ ᱨᱮ ᱵᱟᱹᱞᱤ ᱠᱚ ᱜᱤᱰᱤ ᱠᱟᱫᱟ᱾ ᱤᱧ ᱠᱩᱲᱤ ᱜᱤᱫᱽᱨᱟᱹ ᱦᱮᱸ ᱱᱤᱭᱟᱹ ᱚᱠᱛᱚ ᱨᱮ ᱡᱟᱛᱮ ᱱᱤᱨᱟᱹᱭ ᱧᱟᱢ ᱢᱟᱭ, ᱚᱱᱟ ᱠᱚᱛᱮ ᱚᱸᱰᱮ ᱪᱟᱞᱟᱣ ᱮᱱᱟ ᱠᱚ᱾ ᱢᱮᱱᱠᱷᱟᱱ ᱵᱟᱹᱭᱨᱤ ᱠᱚᱠᱚ ᱦᱮᱡ ᱠᱟᱛᱮ ᱩᱱᱠᱩ ᱦᱮᱡ ᱮᱱ ᱠᱚ ᱢᱤᱫᱴᱟᱝ ᱚᱯᱚᱵᱟᱫ ᱠᱚ ᱮᱢᱟᱜ ᱠᱚᱣᱟ, ᱟᱨ ᱱᱩᱱᱟᱹᱜ ᱧᱤᱫᱟᱹ ᱦᱮᱡ ᱠᱟᱛᱮ ᱚᱸᱰᱮ ᱠᱤᱪᱷᱩ ᱥᱮ ᱢᱟᱹᱡᱷᱤ ᱛᱷᱟᱱ ᱨᱮ ᱡᱟᱦᱟᱸ ᱵᱚᱸᱜᱟ ᱵᱩᱨᱩ ᱨᱮᱱ ᱵᱟᱦᱚᱠ ᱠᱟᱱᱟ ᱠᱚ, ᱦᱟᱹᱛᱤ ᱠᱚᱦᱚᱸ ᱠᱚ ᱪᱟᱯᱟᱫ ᱜᱤᱰᱤ ᱟᱠᱟᱫ ᱠᱚᱣᱟ᱾ ᱡᱟᱦᱟᱸᱭ ᱫᱚ ᱨᱮᱡᱤᱥᱴᱟᱨᱰ ᱢᱟᱹᱡᱷᱤ ᱯᱟᱨᱜᱟᱱᱟ ᱢᱚᱦᱚᱞ ᱨᱮᱱ ᱟᱹᱥᱩᱞ ᱢᱟᱹᱡᱷᱤ, ᱡᱟᱦᱟᱸᱭ ᱫᱚ ᱱᱩᱠᱩ ᱫᱚ ᱵᱟᱠᱚ ᱡᱟᱦᱮᱨᱚᱜᱼᱟ, ᱡᱟᱦᱮᱨ ᱵᱟᱠᱚ ᱠᱩᱥᱤᱭᱟᱜᱼᱟ᱾ ᱟᱵᱚᱣᱟᱜ ᱫᱷᱚᱨᱚᱢ ᱴᱷᱟᱶ ᱠᱟᱱᱟ ᱡᱟᱦᱮᱨ ᱛᱷᱟᱱ, ᱢᱟᱹᱡᱷᱤ ᱛᱷᱟᱱ, ᱚᱱᱟ ᱪᱮᱛᱟᱱ ᱨᱮᱠᱚ ᱵᱮᱵᱟᱹᱲᱤᱡ ᱠᱚ ᱠᱟᱹᱢᱤᱭᱮᱫᱟ᱾ ᱚᱱᱟ ᱠᱷᱟᱹᱛᱤᱨ ᱛᱮᱜᱮ ᱛᱮᱦᱮᱧ ᱱᱤᱭᱟᱹ ᱵᱚᱲᱟᱜᱚᱲ ᱢᱟᱹᱡᱷᱤ ᱵᱟᱵᱟ ᱦᱚᱦᱚ ᱛᱮ ᱯᱩᱞᱤᱥ ᱯᱨᱚᱥᱟᱥᱚᱱ ᱥᱟᱞᱟᱜ ᱱᱤᱭᱟᱹ ᱜᱮ ᱠᱟᱛᱷᱟ ᱦᱩᱭ ᱟᱠᱟᱱᱟ, ᱡᱩᱫᱤ ᱱᱤᱭᱟᱹ ᱚᱠᱛᱚ ᱵᱷᱤᱛᱤᱨ ᱨᱮ ᱡᱟᱦᱟᱸ ᱚᱠᱛᱚ ᱯᱮ ᱮᱢ ᱠᱟᱫᱟ, ᱡᱩᱫᱤ ᱱᱤᱭᱟᱹ ᱟᱞᱮ ᱡᱟᱦᱟᱸ ᱠᱟᱛᱷᱟ ᱯᱮ ᱮᱢ ᱠᱟᱫᱟ, ᱱᱤᱭᱟᱹ ᱡᱩᱫᱤ ᱵᱟᱝ ᱯᱩᱨᱟᱹᱜ ᱠᱷᱟᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱫᱤᱥᱚᱢ ᱯᱟᱨᱜᱟᱱᱟ ᱵᱟᱵᱟ ᱵᱟᱫᱚᱞ ᱠᱤᱥᱠᱩᱣᱟᱜ ᱟᱹᱭᱩᱨ ᱥᱚᱛᱚᱜ ᱛᱮ ᱡᱟᱦᱟᱸᱭ ᱞᱮ ᱟᱹᱭᱩᱨ ᱠᱟᱱ, ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨᱦᱚᱸ ᱢᱟᱨᱟᱝ ᱠᱚ ᱩᱭᱦᱟᱹᱨ ᱵᱷᱟᱵᱽᱱᱟ ᱯᱨᱚᱥᱟᱥᱚᱱ ᱪᱮᱛᱟᱱ ᱨᱮ ᱥᱮ ᱱᱩᱠᱩ ᱵᱟᱹᱭᱨᱤ ᱵᱤᱨᱩᱫᱽ ᱨᱮ᱾ ᱠᱟᱱᱟ, ᱚᱱᱟ ᱫᱚ ᱵᱟᱝᱢᱟ ᱟᱵᱚᱣᱟᱜ ᱢᱟᱹᱡᱷᱤ ᱛᱷᱟᱱ ᱠᱤᱪᱷᱩ ᱫᱩᱥᱠᱨᱤᱛᱤ ᱠᱚ ᱨᱟᱹᱯᱩᱫ ᱟᱠᱟᱫᱟ ᱟᱨ ᱦᱟᱹᱛᱤ ᱠᱚ ᱥᱟᱫᱚᱢ ᱠᱚ ᱡᱟᱦᱟᱸᱭ ᱠᱚ ᱛᱟᱦᱮᱸ ᱠᱟᱱᱟ, ᱩᱱᱠᱩ ᱠᱚᱦᱚᱸ ᱠᱚ ᱪᱟᱯᱟᱫ ᱟᱠᱟᱫ ᱠᱚᱣᱟ᱾ ᱦᱚᱸᱜᱼᱚ ᱱᱚᱝᱠᱟᱱᱟᱜ ᱠᱚᱞᱥᱟ ᱢᱟᱸᱜᱟᱞ ᱟᱠᱟᱫᱟ ᱠᱚ᱾ ᱡᱩᱫᱤ ᱱᱚᱣᱟ ᱡᱟᱦᱟᱸ ᱠᱟᱛᱷᱟᱭ ᱮᱢ ᱠᱮᱫ, ᱱᱚᱣᱟ ᱠᱟᱛᱷᱟ ᱡᱩᱫᱤ ᱵᱟᱭ ᱫᱚᱦᱚ ᱫᱟᱲᱮᱭᱟᱜᱼᱟᱭ, ᱩᱱᱫᱚ ᱟᱵᱚ ᱱᱚᱣᱟ ᱟᱛᱳ ᱛᱮᱫᱚ ᱱᱚᱣᱟ ᱜᱟᱞᱢᱟᱨᱟᱣ ᱫᱚ ᱵᱟᱝ ᱦᱩᱭᱩᱜᱼᱟ᱾ ᱩᱱᱫᱚ ᱥᱤᱧ ᱚᱛ ᱫᱤᱥᱚᱢ ᱨᱮᱱ ᱥᱟᱱᱟᱢ ᱥᱟᱱᱛᱟᱲ, ᱟᱫᱚ ᱱᱩᱠᱩ ᱠᱚᱴᱷᱮᱱ ᱱᱚᱣᱟ ᱦᱚᱸ ᱢᱟᱭᱤᱠ ᱛᱟᱞᱟᱛᱮ ᱢᱮᱱ ᱦᱩᱭᱮᱱᱟ, ᱟᱯᱮ ᱫᱚ ᱚᱠᱟ ᱢᱚᱱᱮ ᱠᱟᱛᱮ ᱱᱚᱣᱟ ᱯᱮ ᱠᱟᱹᱢᱤ ᱠᱮᱫ ᱛᱟᱵᱚᱱᱟ? ᱟᱯᱮ ᱫᱚᱯᱮ ᱡᱟᱦᱮᱨ ᱵᱚᱸᱜᱟ ᱥᱟᱱᱛᱟᱲ ᱠᱟᱱᱟ ᱥᱮ ᱵᱟᱝ ᱠᱟᱱᱟ ᱯᱮ? ᱥᱟᱱᱛᱟᱲ ᱵᱷᱤᱛᱨᱤ ᱨᱮᱜᱮ ᱥᱟᱱᱛᱟᱲ ᱨᱮᱱ ᱦᱩᱛᱤ ᱠᱚ ᱞᱟᱜᱟᱣ ᱞᱮᱱ ᱦᱚᱛᱮᱡ ᱛᱮᱜᱮ ᱱᱩᱠᱩ ᱠᱚ ᱮᱨᱮᱥᱴ ᱦᱚᱪᱚᱭᱮᱱᱟ ᱥᱮ ᱱᱩᱠᱩ ᱠᱚ ᱥᱟᱡᱟᱭᱮᱱᱟ᱾ ᱱᱤᱛ ᱦᱚᱸ ᱫᱷᱟᱹᱨᱤᱡ ᱚᱱᱠᱟᱱᱟᱜ ᱜᱮ ᱠᱟᱨᱵᱟᱨ ᱪᱟᱞᱟᱜ ᱠᱟᱱᱟ᱾ ᱱᱤᱛᱚᱜ ᱞᱟᱡᱟᱣ ᱯᱟᱠᱟᱲ ᱠᱟᱛᱷᱟ, ᱡᱟᱦᱟᱸ ᱫᱚ ᱟᱵᱚᱣᱟᱜ ᱡᱟᱦᱮᱨ ᱛᱷᱟᱱ ᱥᱮ ᱢᱟᱹᱡᱷᱤ ᱛᱷᱟᱱ, ᱱᱤᱭᱟᱹ ᱟᱵᱚᱨᱮᱱ ᱥᱟᱱᱛᱟᱲ ᱠᱚᱜᱮ ᱠᱚ ᱢᱟᱱᱮ ᱢᱟᱞᱚᱴ ᱦᱚᱪᱚ ᱨᱮᱱᱟᱜ ᱠᱚ ᱠᱟᱨᱵᱟᱨ ᱮᱫᱟ᱾ ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱦᱤ᱾ ᱛᱮᱦᱮᱧ ᱫᱚᱧ ᱦᱮᱡ ᱠᱟᱱᱟ ᱡᱟᱦᱟᱸ ᱫᱚ ᱟᱵᱚ ᱦᱩᱜᱽᱞᱤ ᱡᱮᱞᱟ ᱯᱟᱱᱰᱩᱣᱟ ᱢᱩᱞᱩᱠ ᱨᱮᱱᱟᱜ ᱡᱟᱦᱟᱸ ᱫᱚ ᱠᱳᱪᱢᱟᱞᱤ ᱵᱚᱲᱟᱜᱚᱲ ᱯᱤᱨ ᱨᱮ ᱡᱟᱦᱟᱸ ᱢᱤᱫᱴᱮᱱ ᱴᱷᱟᱶ ᱱᱚᱰᱮ ᱟᱭᱢᱟ ᱜᱚᱢᱠᱮ ᱠᱚ ᱦᱮᱡ ᱠᱟᱱᱟ ᱠᱚ, ᱟᱨ ᱡᱟᱦᱟᱸ ᱢᱤᱫᱴᱮᱱ ᱜᱷᱚᱴᱚᱱᱟ ᱜᱷᱚᱴᱟᱣ ᱠᱟᱱᱟ, ᱱᱚᱝᱠᱟ ᱟᱸᱡᱚᱢᱚᱜ ᱠᱟᱱᱟ, ᱚᱱᱟ ᱠᱟᱛᱷᱟ ᱜᱤᱧ ᱞᱟᱹᱭᱫᱟ᱾ ᱡᱟᱦᱟᱸ ᱫᱚ ᱱᱚᱰᱮ ᱟᱵᱚ ᱥᱟᱱᱛᱟᱲ ᱠᱚᱣᱟᱜ ᱡᱟᱦᱟᱸ ᱩᱯᱨᱩᱢ ᱠᱟᱱᱟ ᱡᱟᱦᱮᱨ ᱛᱷᱟᱱ, ᱢᱟᱹᱡᱷᱤ ᱛᱷᱟᱱ, ᱚᱱᱟ ᱢᱟᱹᱡᱷᱤ ᱛᱷᱟᱱ ᱨᱮ ᱡᱟᱦᱟᱸᱭ ᱦᱟᱹᱛᱤ ᱥᱟᱫᱚᱢ ᱠᱚ ᱛᱟᱦᱮᱱᱟ, ᱱᱚᱝᱠᱟ ᱚᱠᱚᱭ ᱪᱷᱟᱹᱛᱤᱠ ᱥᱮ ᱫᱩᱥᱠᱨᱤᱛᱤ ᱚᱠᱚᱭ ᱠᱚ ᱱᱤᱭᱟᱹ ᱠᱚ ᱨᱟᱹᱯᱩᱫ ᱠᱟᱫᱟ ᱥᱮ ᱠᱚ ᱚᱪᱚᱜ ᱠᱟᱫᱟ ᱠᱚ, ᱟᱹᱰᱤ ᱢᱤᱫᱴᱮᱱ ᱡᱟᱹᱛᱤ ᱨᱮ ᱥᱮ ᱡᱟᱹᱛᱤ ᱥᱮᱱᱴᱤᱢᱮᱱᱴ ᱨᱮ ᱟᱜᱷᱟᱛ ᱠᱚ ᱟᱹᱜᱩ ᱠᱟᱫᱟ ᱠᱚ᱾ ᱱᱤᱭᱟᱹ ᱟᱹᱰᱤ ᱢᱟᱨᱟᱝ ᱦᱟᱦᱟᱲᱟ ᱪᱤᱛᱟᱹᱨ ᱱᱚᱰᱮ ᱥᱟᱵ ᱨᱟᱠᱟᱵ ᱠᱟᱱᱟ᱾ ᱟᱨ ᱱᱚᱰᱮ ᱦᱮᱡ ᱠᱟᱱᱟ ᱠᱚ ᱡᱟᱦᱟᱸᱭ ᱜᱚᱢᱠᱮ ᱠᱚ ᱧᱮᱞᱮᱫ ᱠᱚ ᱛᱟᱵᱚᱱᱟ ᱵᱚᱱ, ᱯᱟᱨᱜᱟᱱᱟ ᱠᱚ ᱦᱮᱡ ᱠᱟᱱ ᱛᱟᱵᱚᱱᱟ ᱱᱚᱱᱛᱮ ᱟᱵᱚ ᱦᱩᱜᱽᱞᱤ ᱡᱮᱞᱟ ᱠᱷᱚᱱ ᱯᱟᱨᱜᱟᱱᱟ ᱦᱮᱡ ᱠᱟᱱᱟ ᱵᱤᱯᱩᱞ ᱦᱟᱸᱥᱫᱟ, ᱠᱮᱢᱮᱨᱟ ᱠᱟᱹᱴᱤᱡ ᱢᱮᱱ ᱦᱟᱱᱛᱮ ᱟᱹᱪᱩᱨ ᱛᱟᱵᱚᱱ ᱢᱮ ᱠᱟᱹᱴᱤᱡ᱾ ᱟᱨ ᱱᱚᱱᱛᱮ ᱢᱮᱱᱟᱭᱟ ᱯᱚᱱᱚᱛ ᱥᱩᱥᱟᱹᱨᱤᱭᱟᱹ, ᱱᱚᱰᱮ ᱥᱮᱴᱮᱨ ᱢᱮᱱᱟᱭᱟ ᱥᱩᱫᱷᱤᱨ ᱢᱩᱨᱢᱩ ᱜᱚᱢᱠᱮ, ᱟᱨ ᱱᱚᱰᱮ ᱟᱵᱚᱱᱤᱡ ᱡᱟᱦᱟᱸᱭ ᱢᱮᱱᱟᱭ ᱛᱟᱵᱚᱱᱟ ᱢᱩᱞᱩᱠ ᱯᱟᱨᱜᱟᱱᱟ ᱨᱚᱵᱤᱱ ᱵᱟᱥᱠᱮ ᱜᱚᱢᱠᱮ᱾ ᱟᱨ ᱱᱚᱰᱮ ᱡᱟᱦᱟᱸ ᱰᱤ ᱵᱟᱲᱜᱮ ᱨᱮ ᱱᱤᱭᱟᱹ ᱜᱷᱚᱴᱚᱱᱟ ᱫᱚ ᱜᱷᱚᱴᱟᱣ ᱠᱟᱱᱟ, ᱚᱱᱟ ᱫᱚ ᱦᱩᱭᱩᱜ ᱠᱟᱱᱟ ᱵᱳᱲᱟᱜᱩᱲᱤ ᱰᱤ ᱵᱟᱲᱜᱮ, ᱡᱟᱦᱟᱸᱭ ᱩᱱᱤ ᱢᱟᱹᱡᱷᱤ ᱵᱟᱵᱟ ᱥᱟᱶ ᱜᱮ ᱯᱳᱭᱞᱳ ᱵᱚᱱ ᱨᱚᱲᱟ᱾ ᱢᱟᱹᱡᱷᱤ ᱵᱟᱵᱟ, ᱯᱳᱭᱞᱳ ᱨᱮ ᱡᱚᱦᱟᱨ ᱜᱮ᱾ ᱡᱚᱦᱟᱨ ᱜᱮ᱾ ᱛᱮᱦᱮᱧ ᱫᱚ ᱱᱚᱰᱮ ᱪᱮᱫ ᱮᱢᱚᱱ ᱦᱩᱭᱮᱱ ᱛᱟᱯᱮ ᱛᱮ ᱱᱚᱰᱮ ᱰᱟᱦᱟᱨ ᱯᱮ ᱡᱟᱸᱜᱮ ᱠᱮᱫᱟ? ᱥᱚᱢᱚᱥᱥᱟ ᱫᱚ ᱦᱩᱭᱩᱜ ᱠᱟᱱᱟ, 7 ᱛᱟᱹᱨᱤᱠᱷ ᱧᱤᱫᱟᱹ ᱱᱚᱝᱠᱟ ᱤᱧᱤᱡ ᱱᱟᱭᱠᱮ ᱮᱨᱟ ᱥᱚᱱᱫᱷᱮ ᱪᱟᱞᱟᱣ ᱠᱟᱛᱮ, ᱛᱚ ᱩᱱᱠᱩ ᱨᱮᱱ ᱢᱤᱫ ᱫᱚᱞ ᱵᱟᱭᱨᱤ ᱪᱟᱞᱟᱣ ᱠᱟᱛᱮ ᱱᱟᱭᱠᱮ ᱮᱨᱟ ᱪᱮᱛᱟᱱ ᱨᱮ ᱫᱚᱢᱮ ᱡᱳᱨ ᱚᱛᱛᱟᱪᱟᱨ ᱠᱚ ᱞᱟᱜᱟᱣ ᱠᱟᱱᱟ, ᱮᱵᱚᱝ ᱦᱟᱹᱛᱤ ᱥᱟᱫᱚᱢ ᱱᱚᱝᱠᱟ ᱟᱨ ᱢᱟᱜ ᱟᱨ ᱚᱸᱰᱮ ᱪᱟᱛᱚᱢᱴᱟᱜ ᱩᱱᱠᱩ ᱨᱟᱡᱮᱱ ᱫᱚᱞ ᱨᱮᱱ ᱜᱳᱥᱴᱤ, ᱩᱱᱠᱩ ᱨᱮᱱ ᱢᱟᱹᱡᱷᱤ ᱤᱧᱟᱹᱜ ᱱᱚᱣᱟ ᱢᱟᱹᱡᱷᱤ ᱛᱷᱟᱱ ᱛᱮᱠᱚ ᱨᱟᱹᱯᱩᱫ ᱪᱟᱵᱟ ᱟᱠᱟᱫᱟ᱾ ᱢᱟᱹᱡᱷᱤ ᱛᱷᱟᱱ ᱠᱚ ᱨᱟᱹᱯᱩᱫ ᱠᱟᱫᱟ ᱠᱚ, ᱚᱠᱚᱭ ᱱᱩᱠᱩ ᱫᱚ? ᱨᱟᱡᱮᱱᱮᱨ ᱜᱳᱥᱴᱤ᱾ ᱟᱪᱪᱷᱟ, ᱟᱪᱪᱷᱟ, ᱩᱱᱠᱩ, ᱟᱪᱪᱷᱟ, ᱦᱮᱸ᱾ ᱨᱟᱡᱮᱱᱮᱨ ᱜᱳᱥᱴᱤ ᱨᱮᱡᱤᱥᱴᱟᱨ ᱯᱟᱨᱜᱟᱱᱟ᱾ ᱱᱚᱰᱮ ᱩᱫᱽᱫᱮᱥᱥᱚ ᱫᱚ ᱪᱮᱫ ᱛᱟᱦᱮᱸ ᱞᱮᱱ ᱛᱟᱯᱮᱭᱟ ᱛᱮᱦᱮᱧ ᱫᱚ ᱱᱚᱰᱮ ᱫᱚ? ᱩᱫᱽᱫᱮᱥᱥᱚ ᱫᱚ ᱠᱟᱱᱟ ᱟᱞᱮᱭᱟᱜ ᱡᱮᱢᱚᱱ ᱞᱟᱦᱟ ᱪᱮᱠᱟ ᱢᱟᱹᱡᱷᱤ ᱛᱷᱟᱱ ᱛᱟᱦᱮᱸ ᱠᱟᱱᱟ, ᱚᱱᱠᱟ ᱜᱮ ᱧᱟᱢ ᱨᱩᱣᱟᱹᱲ ᱞᱟᱢ ᱢᱟᱞᱮ, ᱚᱱᱟ ᱠᱷᱟᱹᱛᱤᱨ ᱟᱞᱮ ᱱᱚᱰᱮ ᱡᱟᱸᱜᱮ ᱫᱟᱨᱟᱢ ᱞᱮᱫᱟ ᱨᱟᱥᱛᱟ᱾ ᱟᱪᱪᱷᱟ, ᱱᱚᱰᱮ ᱢᱮᱱ ᱢᱮᱱ ᱟᱠᱟ ᱡᱤᱱᱤᱥ ᱢᱟᱱᱮ ᱟᱯᱮ ᱯᱮ ᱢᱚᱱᱮ ᱠᱟᱫᱟ ᱟᱜᱷᱟᱛ ᱦᱩᱭ ᱠᱟᱱᱟ ᱱᱚᱰᱮ ᱫᱚ? ᱯᱨᱚᱛᱷᱚᱢ ᱠᱚ ᱟᱜᱷᱟᱛ ᱞᱮᱫ ᱞᱮᱭᱟ ᱟᱞᱮ ᱥᱤᱫᱩ ᱠᱟᱹᱱᱦᱩ ᱵᱤᱫᱩ ᱪᱮᱛᱟᱱ ᱨᱮ, ᱫᱤᱛᱤᱭᱚ ᱫᱚ ᱟᱜᱷᱟᱛ ᱞᱮ ᱵᱩᱡᱷᱟᱹᱣ ᱠᱮᱫᱟ ᱥᱚᱢᱟᱡᱽ ᱨᱮᱱᱟᱜ ᱡᱟᱦᱟᱸ ᱢᱮᱱ ᱞᱟᱹᱠᱛᱤᱭᱟᱱ ᱡᱤᱱᱤᱥ ᱠᱟᱱᱟ ᱢᱟᱹᱡᱷᱤ ᱛᱷᱟᱱ, ᱱᱚᱣᱟᱴᱟᱜ ᱱᱤᱱ ᱢᱟᱨᱟᱝ ᱠᱚ ᱠᱷᱚᱭ ᱠᱷᱚᱛᱤ ᱠᱮᱫ ᱛᱟᱞᱮᱭᱟ, ᱱᱚᱣᱟ ᱨᱮᱱᱟᱜ ᱵᱤᱥᱟᱞ ᱟᱜᱷᱟᱛ ᱞᱮ ᱵᱩᱡᱷᱟᱹᱣ ᱠᱮᱫᱟ, ᱱᱚᱣᱟ ᱠᱷᱟᱹᱛᱤᱨ ᱛᱮ ᱟᱞᱮ ᱱᱤᱱ ᱥᱟᱺᱜᱤᱧ ᱞᱮ ᱛᱟᱲᱟᱢ ᱞᱮᱫᱟ᱾ ᱟᱨ ᱡᱟᱦᱟᱸ ᱵᱚᱱ ᱟᱸᱡᱚᱢ ᱠᱮᱫᱟ ᱵᱚᱱ ᱢᱟᱹᱡᱷᱤ ᱵᱟᱵᱟ ᱡᱟᱦᱟᱸᱭ ᱩᱫᱽᱫᱮᱥᱥᱚ ᱛᱮ ᱛᱮᱦᱮᱧ ᱫᱚ ᱚᱠᱚᱭ ᱵᱮᱨᱦᱟᱭ ᱛᱮ ᱱᱚᱰᱮ ᱢᱤᱴᱤᱝ ᱮᱢ ᱫᱚᱦᱚ ᱞᱮᱫᱟ ᱠᱷᱟᱡ ᱱᱚᱰᱮ ᱫᱚ? ᱱᱚᱰᱮ ᱫᱚ ᱤᱧ ᱯᱤᱨ ᱯᱟᱨᱜᱟᱱᱟ ᱜᱚᱲᱚ ᱛᱮ ᱱᱤᱱ ᱢᱟᱨᱟᱝ ᱯᱨᱳᱜᱨᱟᱢ ᱫᱚᱧ ᱫᱚᱦᱚ ᱞᱮᱫᱟ᱾ ᱚᱱᱟ ᱥᱟᱶᱛᱮ ᱯᱟᱱᱰᱚ ᱢᱩᱞᱩᱠ ᱯᱟᱨᱜᱟᱱᱟ ᱦᱮᱱᱟᱭ, ᱥᱟᱶᱛᱮ ᱦᱮᱱᱟᱭ ᱡᱮᱞᱟ ᱨᱮᱱ, ᱛᱚᱞᱞᱟᱴ ᱨᱮᱱ, ᱥᱟᱶᱛᱮ ᱦᱮᱱᱟᱭ ᱯᱚᱱᱚᱛ ᱨᱮᱱ ᱥᱩᱥᱟᱹᱨᱤᱭᱟᱹ ᱠᱚ, ᱱᱩᱠᱩ ᱱᱤᱭᱮ ᱱᱤᱱ ᱢᱟᱨᱟᱝ ᱯᱨᱳᱜᱨᱟᱢ ᱴᱟᱜ ᱤᱧ ᱫᱚᱦᱚ ᱞᱮᱫᱟ᱾ ᱮᱠᱫᱚᱢ ᱡᱟᱦᱟᱸ ᱟᱵᱚ ᱵᱚᱱ ᱵᱟᱰᱟᱭ ᱫᱟ, ᱢᱟᱹᱡᱷᱤ ᱵᱟᱵᱟ ᱢᱤᱫᱴᱮᱱ ᱟᱱᱟᱴ ᱨᱮ ᱫᱩᱲᱩᱵ ᱞᱮᱱᱟᱭ, ᱡᱮ ᱧᱩᱨ ᱠᱟᱱᱟᱭ ᱥᱮ ᱟᱱᱟᱴ ᱠᱟᱱᱟᱭ, ᱟᱱᱟᱴ ᱢᱤᱫᱴᱮᱱ ᱦᱩᱭ ᱠᱟᱱᱟ, ᱚᱱᱟ ᱵᱮᱨᱦᱟᱭ ᱛᱮᱜᱮ ᱱᱚᱰᱮ ᱟᱭᱢᱟ ᱟᱵᱚᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚ ᱥᱮᱴᱮᱨ ᱠᱟᱱᱟ ᱠᱚ᱾ ᱟᱨ ᱱᱚᱰᱮᱱ ᱢᱟᱹᱡᱷᱤ ᱵᱟᱵᱟ ᱡᱟᱦᱟᱸ ᱠᱚ ᱢᱮᱱ ᱠᱮᱫᱟᱭ, ᱚᱱᱟ ᱤᱫᱤ ᱠᱟᱛᱮ ᱜᱮ ᱱᱚᱰᱮ ᱯᱤᱨ ᱯᱟᱨᱜᱟᱱᱟ ᱠᱟᱹᱴᱤᱡ ᱪᱩᱞᱩᱝ ᱢᱤᱫ ᱵᱟᱨ ᱠᱟᱛᱷᱟᱧ ᱦᱟᱛᱟᱣᱟ᱾ ᱱᱚᱰᱮ ᱡᱟᱦᱟᱸ ᱜᱷᱚᱴᱚᱱᱟ ᱦᱩᱭ ᱠᱟᱱᱟ, ᱪᱮᱫ ᱦᱩᱭ ᱞᱮᱱᱟ ᱠᱟᱹᱴᱤᱡ ᱡᱩᱫᱤᱢ ᱞᱟᱹᱭ ᱠᱷᱟᱱ? ᱱᱚᱰᱮ ᱡᱮ ᱜᱷᱚᱴᱚᱱᱟ ᱫᱚ ᱪᱟᱞᱟᱣᱮᱱ 7 ᱛᱟᱹᱨᱤᱠᱷ ᱧᱤᱫᱟᱹ ᱵᱮᱲᱟ ᱜᱮ ᱱᱚᱰᱮ, ᱡᱮᱦᱮᱛᱩ ᱢᱟᱹᱡᱷᱤ ᱵᱟᱵᱟ ᱨᱮᱱ ᱛᱤᱨᱞᱟᱹ ᱠᱩᱲᱤ ᱜᱤᱫᱽᱨᱟᱹ ᱜᱮ ᱡᱟᱦᱟᱱᱟᱜ ᱳᱭ ᱵᱮᱵᱟᱹᱲᱤᱡ ᱠᱩᱠᱢᱩ ᱧᱮᱞᱮᱫ ᱠᱷᱟᱹᱛᱤᱨ ᱚᱱᱟ ᱫᱚ ᱢᱟᱹᱡᱷᱤ ᱵᱟᱵᱟ, ᱢᱟᱹᱡᱷᱤ ᱟᱭᱳᱭ ᱞᱟᱹᱭ ᱥᱚᱫᱚᱨ ᱟᱫᱮ ᱛᱟᱦᱮᱸᱫ, "ᱤᱧ ᱫᱚ ᱵᱷᱟᱜᱮ ᱵᱟᱹᱧ ᱵᱩᱡᱽ ᱮᱫᱟ ᱡᱮ ᱦᱟᱱᱮ ᱢᱟᱹᱡᱷᱤ ᱛᱷᱟᱱ ᱨᱮ ᱵᱟᱹᱞᱤ ᱠᱚ ᱜᱤᱰᱤ ᱠᱟᱫᱟ, ᱤᱧᱟᱹᱜ ᱠᱚᱲᱟ ᱵᱚᱦᱚᱜ ᱨᱮ ᱵᱟᱹᱞᱤ ᱠᱚ ᱜᱤᱰᱤ ᱠᱟᱫᱟ", ᱚᱱᱠᱟ ᱩᱱᱤ ᱠᱩᱲᱤ ᱜᱤᱫᱽᱨᱟᱹᱭ ᱞᱟᱹᱭᱮᱫ ᱛᱟᱦᱮᱸᱫ᱾ ᱟᱫᱚ ᱚᱱᱟ ᱢᱟᱹᱡᱷᱤ ᱛᱷᱟᱱ ᱡᱮᱱᱚ ᱯᱚᱨᱤᱥᱠᱟᱨᱚᱜ ᱢᱟ, ᱢᱟᱹᱡᱷᱤ ᱛᱷᱟᱱ ᱨᱮ ᱫᱷᱩᱯ ᱫᱷᱩᱱᱟᱹ ᱠᱚ ᱦᱩᱭᱩᱜ ᱢᱟ, ᱚᱱᱟ ᱠᱷᱟᱹᱛᱤᱨ ᱛᱮᱜᱮ ᱢᱟᱹᱡᱷᱤ ᱵᱟᱵᱟ ᱫᱚ ᱵᱚᱲᱟᱜᱳᱲ ᱢᱟᱹᱡᱷᱤ ᱵᱟᱵᱟ ᱵᱟᱵᱞᱩᱞᱟᱞ ᱥᱚᱨᱮᱱ ᱟᱡᱨᱮᱱ ᱰᱤ ᱵᱟᱲᱜᱮ ᱨᱮᱱ ᱦᱚᱱ ᱠᱚ ᱦᱚᱯᱚᱱ ᱠᱚ ᱟᱛᱮ ᱚᱱᱟ ᱧᱤᱫᱟᱹ ᱜᱮ ᱪᱟᱞᱟᱣ ᱠᱟᱛᱮ ᱢᱟᱹᱡᱷᱤ ᱛᱷᱟᱱ ᱥᱟᱯᱷᱟ ᱠᱟᱛᱮ ᱚᱸᱰᱮ ᱱᱮᱦᱚᱨᱚᱜ ᱡᱚᱦᱟᱨᱚᱜ ᱞᱟᱹᱜᱤᱫ, ᱡᱟᱛᱮ ᱟᱡᱤᱡ ᱠᱩᱲᱤ ᱜᱤᱫᱽᱨᱟᱹ ᱦᱮᱸ ᱱᱤᱭᱟᱹ ᱚᱠᱛᱚ ᱨᱮ ᱡᱟᱛᱮ ᱱᱤᱨᱟᱹᱭ ᱧᱟᱢ ᱢᱟᱭ, ᱚᱱᱟ ᱠᱚᱛᱮ ᱚᱸᱰᱮ ᱪᱟᱞᱟᱣ ᱮᱱᱟ ᱠᱚ᱾ ᱢᱮᱱᱠᱷᱟᱱ ᱵᱟᱹᱭᱨᱤ ᱠᱚᱠᱚ ᱦᱮᱡ ᱠᱟᱛᱮ ᱩᱱᱠᱩ ᱦᱮᱸ ᱱᱤᱭᱟᱹ ᱠᱚ ᱢᱤᱫᱴᱟᱝ ᱚᱯᱚᱵᱟᱫ ᱠᱚ ᱮᱢᱟᱜ ᱠᱚᱣᱟ, "ᱱᱩᱱᱟᱹᱜ ᱧᱤᱫᱟᱹ ᱦᱮᱡ ᱠᱟᱛᱮ ᱚᱸᱰᱮ ᱯᱮ ᱪᱤᱠᱟᱹᱭᱮᱫᱟ? ᱟᱯᱮ ᱫᱚ ᱚᱸᱰᱮ ᱰᱟᱹᱱ ᱵᱚᱸᱜᱟ ᱥᱮ ᱪᱤᱞᱤ ᱵᱚᱸᱜᱟ ᱛᱷᱟᱯᱚᱱ ᱞᱟᱹᱜᱤᱫᱚᱜ ᱠᱟᱱᱟ ᱯᱮ?" ᱚᱱᱟ ᱡᱚᱱᱱᱮ ᱟᱠᱚ ᱚᱸᱰᱮ ᱠᱚ ᱡᱩᱫᱟᱹ ᱠᱷᱟᱹᱯᱟᱹᱨᱤ ᱫᱚ ᱚᱱᱟ ᱧᱤᱫᱟᱹ ᱜᱮ ᱥᱤᱨᱡᱚᱱ ᱞᱮᱱ ᱛᱟᱠᱚᱣᱟ᱾ ᱛᱚ ᱱᱚᱰᱮ ᱦᱮᱡ ᱠᱟᱛᱮ ᱪᱮᱫ ᱵᱩᱡᱷᱟᱹᱣ ᱠᱮᱫ ᱛᱟᱢᱟ, ᱪᱮᱫ ᱪᱤᱠᱟᱹ ᱞᱟᱹᱠᱛᱤᱭᱮᱱ ᱛᱟᱵᱚᱱᱟ ᱱᱚᱰᱮ ᱠᱷᱚᱱ? ᱛᱮᱦᱮᱧᱟᱜ ᱚᱠᱛᱚ ᱨᱮᱫᱚ ᱱᱚᱜᱼᱚᱭ ᱚᱱᱟ ᱠᱷᱟᱹᱛᱤᱨ ᱛᱮᱜᱮ ᱚᱸᱰᱮ ᱦᱩᱞᱥᱟᱹᱭ ᱡᱚᱢᱞᱟ ᱫᱚ ᱫᱚᱦᱚᱭ ᱠᱟᱱᱟ, ᱡᱮᱦᱮᱛᱩ ᱩᱱᱠᱩ ᱛᱟᱨᱯᱚᱨᱮ 7 ᱥᱮ 8 ᱛᱟᱹᱨᱤᱠᱷ ᱩᱱᱠᱩ ᱚᱱᱟ ᱢᱟᱹᱡᱷᱤ ᱛᱷᱟᱱ ᱫᱚᱠᱚ ᱨᱟᱹᱯᱩᱫ ᱠᱟᱫᱟ, ᱮᱵᱚᱝ ᱢᱟᱹᱡᱷᱤ ᱛᱷᱟᱱ ᱨᱮᱱ ᱡᱟᱦᱟᱸ ᱢᱟᱹᱡᱷᱤ ᱵᱚᱸᱜᱟ ᱠᱚ, ᱦᱟᱹᱛᱤ ᱥᱟᱫᱚᱢ ᱠᱚᱠᱚ ᱪᱟᱯᱟᱫ ᱜᱤᱰᱤ ᱠᱟᱜ ᱠᱷᱟᱹᱛᱤᱨ ᱟᱫᱚ ᱱᱤᱭᱟᱹ ᱢᱟᱹᱡᱷᱤ, ᱱᱤᱭᱟᱹ ᱰᱤ ᱵᱟᱲᱜᱮ ᱨᱮᱱ ᱢᱟᱹᱡᱷᱤ ᱵᱟᱵᱟ ᱵᱟᱹᱵᱩᱞᱟᱞ ᱥᱚᱨᱮᱱ, ᱩᱱᱤ ᱡᱮᱦᱮᱛᱩ ᱯᱤᱨ ᱥᱟᱶᱛᱮ ᱟᱨᱦᱚᱸ ᱢᱩᱞᱩᱠ ᱮᱵᱚᱝ ᱱᱚᱛᱮ ᱡᱮᱞᱟ ᱮᱵᱚᱝ ᱯᱚᱱᱚᱛ, ᱱᱚᱜᱼᱚ ᱱᱩᱠᱩ ᱥᱟᱱᱟᱢ ᱠᱚᱴᱷᱮᱱ ᱱᱮᱦᱚᱨ ᱞᱮᱱᱟᱭ ᱡᱮ ᱤᱧᱟᱹᱜ ᱢᱟᱹᱡᱷᱤ ᱛᱷᱟᱱ ᱠᱚ ᱨᱟᱹᱯᱩᱫ ᱠᱟᱫᱟ ᱠᱚ, ᱦᱟᱹᱛᱤ ᱥᱟᱫᱚᱢ ᱠᱚ ᱪᱟᱯᱟᱫ ᱜᱤᱰᱤ ᱠᱟᱜ ᱛᱤᱧᱟ᱾ ᱟᱫᱚ ᱱᱤᱭᱟᱹ ᱡᱟᱛᱮ ᱚᱱᱠᱟᱜᱮ ᱟᱨᱦᱚᱸ ᱪᱮᱫ ᱞᱮᱠᱟ ᱥᱮᱫᱟᱭ ᱪᱮᱫ ᱞᱮᱠᱟ ᱛᱟᱦᱮᱸ ᱠᱟᱱ ᱛᱤᱧᱟᱹ, ᱚᱱᱠᱟᱜᱮ ᱡᱟᱛᱮ ᱛᱟᱦᱮᱱ ᱛᱤᱧ ᱢᱟ, ᱚᱱᱠᱟᱜᱮ ᱡᱚᱛᱚᱱ ᱡᱚᱜᱟᱣ ᱥᱮᱫ ᱛᱮ ᱱᱤᱭᱟᱹ ᱛᱮᱭᱟᱨᱚᱜ ᱛᱤᱧ ᱢᱟ᱾ ᱚᱱᱟ ᱦᱤᱥᱟᱹᱵ ᱛᱮ ᱛᱮᱦᱮᱧ ᱫᱚ ᱱᱚᱰᱮ ᱫᱚ ᱯᱤᱨ ᱥᱟᱶᱛᱮ ᱢᱩᱞᱩᱠ ᱮᱵᱚᱝ ᱡᱮᱞᱟ ᱮᱵᱚᱝ ᱯᱚᱱᱚᱛ ᱥᱟᱱᱟᱢ ᱠᱚᱣᱟᱜ ᱜᱚᱲᱚ ᱜᱚᱯᱚᱲᱚ ᱛᱮᱜᱮ ᱱᱚᱰᱮ ᱫᱚ ᱚᱱᱟ ᱦᱩᱞᱥᱟᱹᱭ ᱡᱚᱢᱮᱞᱟ ᱫᱚ ᱫᱚᱦᱚ ᱦᱩᱭ ᱞᱮᱱᱟ᱾ ᱟᱪᱪᱷᱟ, ᱟᱪᱪᱷᱟ᱾ ᱟᱢᱟᱜ ᱩᱯᱨᱩᱢ ᱫᱚ? ᱦᱚᱯᱚᱱ ᱦᱟᱸᱥᱫᱟ, ᱵᱮᱲᱟᱞᱟ ᱜᱚᱡᱽᱢᱩᱞᱤ ᱯᱤᱨ ᱯᱟᱨᱜᱟᱱᱟ᱾ ᱟᱫᱚ ᱱᱤᱛᱚᱝ ᱫᱚ ᱡᱟᱦᱟᱸᱭ ᱵᱚᱱ ᱟᱸᱡᱚᱢ ᱠᱮᱫᱟ, ᱱᱤᱭᱟᱹ ᱫᱚ ᱵᱮᱲᱟᱞᱟ ᱯᱤᱨ ᱨᱤᱱᱤᱡ ᱯᱤᱨ ᱯᱟᱨᱜᱟᱱᱟ ᱦᱚᱯᱚᱱ ᱦᱟᱸᱥᱫᱟ᱾ ᱱᱤᱛᱚᱜ ᱫᱚ ᱡᱟᱦᱟᱸᱭ ᱵᱚᱱ ᱧᱟᱢ ᱠᱟᱫᱮᱭᱟ ᱥᱮ ᱵᱚᱱ ᱱᱤᱭᱟᱹ ᱤᱫᱤ ᱠᱟᱛᱮ ᱵᱚᱱ ᱵᱟᱰᱟᱭ ᱥᱟᱱᱟᱭᱟ, ᱵᱤᱯᱩᱞ ᱫᱟ, ᱱᱚᱛᱮ ᱦᱤᱡᱩᱜ ᱢᱮ ᱠᱟᱹᱴᱤᱡ ᱪᱩᱞᱩᱝ᱾ ᱵᱤᱯᱩᱞ ᱦᱟᱸᱥᱫᱟ, ᱡᱟᱦᱟᱸᱭ ᱫᱚ ᱟᱵᱚᱱᱤᱡ ᱡᱮᱞᱟ ᱯᱟᱨᱜᱟᱱᱟ ᱠᱚ, ᱱᱚᱰᱮ ᱪᱮᱫ ᱮᱢᱚᱱ ᱜᱷᱚᱴᱚᱱᱟ ᱦᱩᱭᱮᱱ ᱛᱟᱯᱮᱭᱟ, ᱦᱮᱡ ᱦᱩᱭᱮᱱ ᱛᱟᱯᱮᱭᱟ ᱠᱷᱟᱡ? ᱱᱚᱰᱮ ᱜᱷᱚᱴᱚᱱᱟ ᱫᱚ ᱱᱚᱝᱠᱟ ᱦᱩᱭᱱᱟ, ᱡᱟᱦᱟᱸ ᱫᱚ ᱯᱟᱱᱰᱩᱣᱟ ᱢᱩᱞᱩᱠ ᱵᱮᱲᱟᱞᱟ ᱠᱳᱪᱢᱟᱞᱤ ᱯᱤᱲ ᱵᱚᱲᱟᱜᱚᱲ ᱟᱛᱳ ᱢᱟᱹᱡᱷᱤ ᱵᱟᱵᱟ ᱵᱟᱵᱩᱞᱟᱞ ᱥᱚᱨᱮᱱᱟᱜ ᱡᱟᱦᱟᱸ ᱢᱟᱹᱡᱷᱤ ᱛᱷᱟᱱ ᱛᱟᱦᱮᱸ ᱠᱟᱱᱟ, ᱚᱱᱟ ᱢᱟᱹᱡᱷᱤ ᱛᱷᱟᱱ ᱪᱮᱛᱟᱱ ᱨᱮ ᱵᱮᱵᱟᱹᱲᱤᱡ ᱠᱟᱹᱢᱤ, ᱡᱮ ᱢᱟᱹᱡᱷᱤ ᱛᱷᱟᱱ ᱠᱚ ᱨᱟᱹᱯᱩᱫ ᱟᱠᱟᱫᱟ, ᱥᱮ ᱢᱟᱹᱡᱷᱤ ᱛᱷᱟᱱ ᱨᱮ ᱡᱟᱦᱟᱸ ᱵᱚᱸᱜᱟ ᱵᱩᱨᱩ ᱨᱮᱱ ᱵᱟᱦᱚᱠ ᱠᱟᱱᱟ ᱠᱚ, ᱦᱟᱹᱛᱤ ᱠᱚᱦᱚᱸ ᱠᱚ ᱪᱟᱯᱟᱫ ᱜᱤᱰᱤ ᱟᱠᱟᱫ ᱠᱚᱣᱟ᱾ ᱱᱩᱠᱩ ᱫᱚ ᱚᱠᱚᱭ ᱠᱟᱱᱟ ᱠᱚ? ᱱᱩᱠᱩ ᱫᱚ ᱡᱟᱦᱟᱸᱭ ᱫᱚ ᱨᱮᱡᱤᱥᱴᱟᱨᱰ ᱢᱟᱹᱡᱷᱤ ᱯᱟᱨᱜᱟᱱᱟ ᱢᱚᱦᱚᱞ ᱨᱮᱱ ᱟᱹᱥᱩᱞ ᱢᱟᱹᱡᱷᱤ, ᱡᱟᱦᱟᱸᱭ ᱫᱚ ᱱᱩᱠᱩ ᱫᱚ ᱵᱟᱠᱚ ᱡᱟᱦᱮᱨᱚᱜᱼᱟ, ᱡᱟᱦᱮᱨ ᱵᱟᱠᱚ ᱠᱩᱥᱤᱭᱟᱜᱼᱟ᱾ ᱟᱨ ᱱᱤᱛᱚᱜ ᱚᱱᱟ ᱟᱛᱳ ᱨᱮ ᱡᱟᱦᱟᱸ ᱡᱟᱦᱮᱨ ᱠᱚ ᱛᱷᱟᱯᱚᱱ ᱠᱟᱫᱟ, ᱱᱩᱠᱩ ᱪᱮᱛᱟᱱ ᱨᱮ ᱢᱤᱫᱴᱮᱱ ᱱᱟᱦᱟᱪᱟᱨ ᱠᱚ ᱥᱤᱨᱡᱟᱹᱣ ᱮᱫᱟ, ᱡᱟᱦᱟᱸ ᱫᱚ ᱟᱵᱚᱣᱟᱜ ᱫᱷᱚᱨᱚᱢ ᱴᱷᱟᱶ ᱠᱟᱱᱟ, ᱡᱟᱦᱮᱨ ᱛᱷᱟᱱ, ᱢᱟᱹᱡᱷᱤ ᱛᱷᱟᱱ, ᱚᱱᱟ ᱪᱮᱛᱟᱱ ᱨᱮᱠᱚ ᱵᱮᱵᱟᱹᱲᱤᱡ ᱠᱚ ᱠᱟᱹᱢᱤᱭᱮᱫᱟ᱾ ᱚᱱᱟ ᱠᱷᱟᱹᱛᱤᱨ ᱛᱮᱜᱮ ᱛᱮᱦᱮᱧ ᱱᱤᱭᱟᱹ ᱵᱚᱲᱟᱜᱚᱲ ᱢᱟᱹᱡᱷᱤ ᱵᱟᱵᱟᱣᱟᱜ ᱦᱚᱦᱚᱛᱮ ᱛᱮᱦᱮᱧᱟᱜ ᱨᱟᱸᱜᱟᱣᱱᱟ ᱡᱚᱢᱮᱞᱟ ᱠᱟᱹᱢᱤ ᱥᱮ ᱰᱟᱦᱟᱨ ᱡᱟᱸᱜᱮ ᱠᱟᱹᱢᱤ ᱦᱚᱨᱟ ᱥᱟᱵ ᱦᱩᱭ ᱞᱮᱱᱟ᱾ ᱟᱪᱪᱷᱟ, ᱱᱚᱣᱟ ᱰᱟᱦᱟᱨ ᱡᱟᱸᱜᱮ ᱨᱮ ᱡᱟᱦᱟᱸ ᱫᱤᱥᱟᱹᱭᱮᱱᱟ, ᱱᱚᱰᱮ ᱯᱩᱞᱤᱥ ᱯᱨᱚᱥᱟᱥᱚᱱ ᱠᱚ ᱦᱮᱡ ᱞᱮᱱᱟ ᱥᱮ ᱱᱚᱰᱮ ᱰᱟᱦᱟᱨ ᱯᱮ ᱡᱟᱸᱜᱮ ᱠᱮᱫᱟ ᱯᱮ, ᱱᱚᱰᱮ ᱪᱮᱫ ᱞᱮᱠᱟᱱᱟᱜ ᱫᱤᱥ ᱦᱩᱫᱤᱥ ᱨᱟᱠᱟᱵ ᱦᱮᱡ ᱮᱱᱟ ᱠᱷᱟᱡ? ᱱᱚᱰᱮ ᱯᱩᱞᱤᱥ ᱯᱨᱚᱥᱟᱥᱚᱱ ᱴᱷᱮᱱ ᱱᱤᱭᱟᱹᱜᱮ ᱚᱞ ᱵᱤᱞ ᱛᱟᱞᱟ ᱛᱮᱦᱚᱸ ᱵᱟᱲᱟᱭ ᱦᱚᱪᱚ ᱦᱩᱭ ᱟᱠᱟᱱᱟ, ᱥᱮ ᱯᱩᱞᱤᱥ ᱯᱨᱚᱥᱟᱥᱚᱱ ᱱᱤᱭᱟᱹᱜᱮ ᱟᱥᱥᱟᱥ ᱠᱚ ᱮᱢ ᱠᱮᱫᱟ ᱡᱮ ᱡᱟᱦᱟᱸᱭ ᱵᱟᱹᱭᱨᱤ ᱠᱚ, ᱥᱚᱢᱟᱡᱽ ᱵᱤᱨᱳᱫᱷᱤ ᱠᱚ ᱱᱚᱝᱠᱟᱱᱟᱜ ᱠᱚ ᱠᱟᱹᱢᱤ ᱠᱟᱫᱟ, ᱤᱢᱤᱰᱤᱭᱮᱴᱞᱤ 24 ᱜᱷᱚᱱᱴᱟ ᱵᱷᱤᱛᱤᱨ ᱨᱮ ᱱᱩᱠᱩ ᱡᱟᱛᱮ ᱮᱨᱮᱥᱴ ᱦᱩᱭᱩᱜ ᱢᱟ, ᱟᱨ ᱚᱱᱟ ᱡᱟᱦᱟᱸ ᱢᱟᱹᱡᱷᱤ ᱛᱷᱟᱱ, ᱚᱱᱟ ᱡᱟᱛᱮ ᱯᱩᱱᱚᱨ ᱟᱨᱚ ᱛᱷᱟᱯᱚᱱᱚᱜ ᱢᱟ ᱥᱮ ᱠᱮᱴᱮᱡ ᱥᱟᱺᱦᱤᱡ ᱵᱮᱱᱟᱣ ᱨᱩᱣᱟᱹᱲᱚᱜ ᱢᱟ, ᱱᱤᱭᱟᱹ ᱠᱚ ᱠᱟᱛᱷᱟ ᱟᱞᱮ ᱞᱮ ᱫᱟᱹᱵᱤ ᱞᱮᱫᱟ᱾ ᱯᱩᱞᱤᱥ ᱯᱨᱚᱥᱟᱥᱚᱱ ᱠᱚᱦᱚᱸ ᱟᱥᱥᱟᱥ ᱠᱚ ᱮᱢ ᱟᱠᱟᱫᱟ᱾ ᱟᱨ ᱡᱩᱫᱤ ᱵᱟᱠᱚ ᱮᱢ ᱠᱷᱟᱱ, ᱟᱥᱥᱟᱥ ᱠᱚ ᱮᱢ ᱠᱷᱟᱱ, ᱡᱩᱫᱤ ᱚᱱᱠᱟᱱᱟᱜ ᱠᱟᱹᱢᱤ ᱵᱟᱝ ᱫᱤᱥᱟᱹᱜ ᱠᱟᱱᱟ, ᱪᱮᱫ ᱩᱭᱦᱟᱹᱨ ᱵᱷᱟᱵᱽᱱᱟ ᱫᱤᱥᱟᱹᱜ ᱠᱟᱱᱟ ᱠᱷᱟᱡ? ᱯᱩᱞᱤᱥ ᱯᱨᱚᱥᱟᱥᱚᱱ ᱥᱟᱞᱟᱜ ᱱᱤᱭᱟᱹ ᱜᱮ ᱠᱟᱛᱷᱟ ᱦᱩᱭ ᱟᱠᱟᱱᱟ, ᱡᱩᱫᱤ ᱱᱤᱭᱟᱹ ᱚᱠᱛᱚ ᱵᱷᱤᱛᱤᱨ ᱨᱮ ᱡᱟᱦᱟᱸ ᱚᱠᱛᱚ ᱯᱮ ᱮᱢ ᱠᱟᱫᱟ, ᱡᱩᱫᱤ ᱱᱤᱭᱟᱹ ᱟᱞᱮ ᱡᱟᱦᱟᱸ ᱠᱟᱛᱷᱟ ᱯᱮ ᱮᱢ ᱠᱟᱫᱟ, ᱱᱤᱭᱟᱹ ᱡᱩᱫᱤ ᱵᱟᱝ ᱯᱩᱨᱟᱹᱜ ᱠᱷᱟᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱫᱤᱥᱚᱢ ᱯᱟᱨᱜᱟᱱᱟ ᱵᱟᱵᱟ ᱵᱟᱫᱚᱞ ᱠᱤᱥᱠᱩᱣᱟᱜ ᱟᱹᱭᱩᱨ ᱥᱚᱛᱚᱜ ᱛᱮ ᱡᱟᱦᱟᱸᱭ ᱞᱮ ᱟᱹᱭᱩᱨ ᱠᱟᱱ, ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨᱦᱚᱸ ᱢᱟᱨᱟᱝ ᱠᱷᱚᱱ ᱠᱚ ᱩᱭᱦᱟᱹᱨ ᱵᱷᱟᱵᱽᱱᱟ ᱯᱨᱚᱥᱟᱥᱚᱱ ᱪᱮᱛᱟᱱ ᱨᱮ ᱥᱮ ᱱᱩᱠᱩ ᱵᱟᱹᱭᱨᱤ ᱵᱤᱨᱩᱫᱽ ᱨᱮ᱾ ᱮᱠᱫᱚᱢ ᱡᱟᱦᱟᱸ ᱠᱟᱛᱷᱟ ᱠᱚ ᱞᱟᱹᱭ ᱠᱮᱫ ᱛᱟᱵᱚᱱᱟᱭ ᱟᱵᱚᱱᱤᱡ ᱦᱩᱜᱽᱞᱤ ᱡᱮᱞᱟ ᱯᱟᱨᱜᱟᱱᱟ ᱵᱤᱯᱩᱞ ᱦᱟᱸᱥᱫᱟ ᱜᱚᱢᱠᱮ, ᱱᱤᱭᱟᱹ ᱫᱟᱢᱟᱱ ᱠᱟᱛᱷᱟ ᱜᱮ ᱞᱟᱹᱭ ᱠᱮᱫᱟᱭ᱾ ᱢᱟᱹᱡᱷᱤ ᱛᱷᱟᱱ, ᱡᱟᱦᱮᱨ ᱛᱷᱟᱱ, ᱥᱟᱱᱛᱟᱲ ᱡᱟᱹᱛᱤ ᱠᱚᱣᱟᱜ ᱱᱤᱭᱟᱹ ᱫᱚ ᱟᱭᱰᱮᱱᱴᱤᱴᱤ ᱠᱟᱱᱟ ᱥᱮ ᱩᱯᱨᱩᱢ ᱠᱟᱱ ᱛᱟᱵᱚᱱᱟ, ᱫᱷᱚᱨᱚᱢ ᱨᱮᱱᱟᱜ ᱚᱝᱥᱚ ᱠᱟᱱ ᱛᱟᱵᱚᱱᱟ, ᱱᱤᱭᱟᱹ ᱪᱮᱛᱟᱱ ᱨᱮ ᱟᱜᱷᱟᱛ ᱫᱚ ᱟᱹᱰᱤ ᱦᱟᱦᱟᱲᱟ ᱜᱮᱭᱟ᱾ ᱟᱨ ᱱᱤᱭᱟᱹ ᱤᱫᱤ ᱠᱟᱛᱮ ᱜᱮ ᱟᱨᱦᱚᱸ ᱚᱲᱮ ᱟᱨᱯᱟᱛ ᱠᱟᱛᱷᱟᱧ ᱵᱟᱰᱟᱭ ᱦᱟᱛᱟᱣᱟ᱾ ᱱᱚᱰᱮ ᱫᱚ ᱟᱵᱚ ᱵᱚᱱ ᱧᱟᱢ ᱮᱫᱟ ᱯᱚᱱᱚᱛ ᱥᱩᱥᱟᱹᱨᱤᱭᱟᱹ ᱥᱩᱫᱷᱤᱨ ᱢᱩᱨᱢᱩ ᱜᱚᱢᱠᱮ ᱱᱚᱰᱮ ᱥᱮᱴᱮᱨ ᱢᱮᱱᱟᱭᱟ᱾ ᱱᱚᱰᱮ ᱡᱟᱦᱟᱸ ᱢᱤᱫᱴᱮᱱ ᱟᱱᱟᱴ ᱥᱤᱨᱡᱟᱹᱣ ᱠᱟᱱᱟ, ᱱᱩᱭ ᱦᱚᱸ ᱱᱚᱰᱮ ᱟᱸᱡᱚᱢ ᱠᱟᱛᱮ ᱥᱮ ᱱᱚᱰᱮ ᱟᱸᱡᱚᱢ ᱠᱟᱛᱮ ᱫᱟᱹᱲ ᱦᱮᱡ ᱠᱟᱱᱟ᱾ ᱥᱟᱱᱛᱟᱲ ᱠᱚ ᱡᱟᱦᱟᱸ ᱢᱤᱫᱴᱮᱱ ᱫᱷᱚᱨᱚᱢ ᱴᱷᱟᱶ, ᱢᱟᱹᱡᱷᱤ ᱛᱷᱟᱱ ᱥᱮ ᱡᱟᱦᱮᱨ ᱛᱷᱟᱱ ᱛᱟᱵᱚᱱ, ᱚᱱᱟ ᱢᱟᱹᱡᱷᱤ ᱛᱷᱟᱱ ᱮᱠᱷᱚᱱᱳ ᱦᱚᱲ ᱦᱚᱯᱚᱱ ᱜᱮ ᱵᱟᱵᱚ ᱵᱩᱡᱽ ᱞᱮᱫᱟ᱾ ᱟᱨ ᱡᱟᱦᱟᱸ ᱫᱚ ᱚᱱᱟ ᱟᱜᱷᱟᱛ ᱠᱮᱫᱟ ᱠᱚ, ᱦᱟᱹᱛᱤ ᱥᱟᱫᱚᱢ ᱠᱟᱱᱟ ᱠᱚ, ᱢᱤᱫᱴᱮᱱ ᱩᱯᱨᱩᱢ ᱠᱟᱱ ᱛᱟᱵᱚᱱᱟ, ᱚᱸᱰᱮ ᱠᱚ ᱨᱟᱹᱯᱩᱫ ᱠᱮᱫᱟ ᱠᱚ᱾ ᱱᱤᱭᱟᱹ ᱪᱮᱫ ᱮᱢ ᱢᱮᱱ ᱛᱟᱵᱚᱱᱟ ᱠᱷᱟᱡ? ᱡᱚᱦᱟᱨ ᱜᱮ᱾ ᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱚᱥᱪᱤᱢ ᱵᱟᱝᱞᱟ ᱯᱚᱱᱚᱛ ᱨᱮᱱ ᱥᱩᱥᱟᱹᱨᱤᱭᱟᱹ ᱢᱟᱱᱚᱛᱟᱱ ᱥᱩᱫᱷᱤᱨ ᱢᱩᱨᱢᱩ ᱠᱟᱹᱱᱟᱹᱧ᱾ ᱟᱨ ᱛᱮᱦᱮᱧ ᱱᱚᱣᱟ ᱦᱩᱜᱽᱞᱤ ᱡᱮᱞᱟ ᱛᱟᱹᱲᱤ ᱨᱮ ᱢᱮᱱᱟᱜ ᱯᱟᱱᱰᱩᱣᱟ ᱢᱩᱞᱩᱠ ᱠᱳᱪᱢᱩᱞᱤ ᱵᱮᱲᱟᱞᱟ ᱯᱤᱲ ᱡᱟᱯᱟᱜ ᱵᱳᱲᱟᱜᱩᱲᱤ ᱢᱟᱹᱡᱷᱤ ᱪᱷᱟᱴᱠᱟ ᱨᱮ ᱡᱟᱦᱟᱸ ᱢᱟᱹᱡᱷᱤ ᱛᱷᱟᱱ ᱢᱮᱱᱟᱜ, ᱱᱚᱣᱟ ᱢᱟᱹᱡᱷᱤ ᱛᱷᱟᱱ ᱠᱤᱪᱷᱩ ᱥᱚᱢᱟᱡᱽ ᱵᱤᱨᱳᱫᱷᱤ ᱠᱚ ᱚᱱᱟ ᱠᱚ ᱨᱟᱹᱯᱩᱫ ᱟᱠᱟᱫᱟ, ᱚᱱᱟ ᱫᱚ ᱧᱩᱛ ᱧᱤᱫᱟᱹ᱾ ᱱᱚᱣᱟ ᱞᱟᱹᱭᱛᱮ ᱱᱚᱰᱮᱱᱤᱡ ᱢᱟᱹᱡᱷᱤ ᱵᱟᱵᱟ ᱠᱷᱟᱱ ᱱᱚᱣᱟ ᱯᱤᱲ ᱨᱤᱱᱤᱡ ᱯᱟᱨᱜᱟᱱᱟ ᱵᱟᱵᱟ ᱴᱷᱮᱱᱮ ᱱᱮᱦᱚᱨ ᱞᱮᱱᱟᱭ᱾ ᱚᱱᱟ ᱞᱮᱠᱟᱛᱮ ᱜᱟᱞᱢᱟᱨᱟᱣ ᱫᱚᱠᱚ ᱜᱟᱞᱢᱟᱨᱟᱣ ᱞᱮᱫ ᱜᱮᱭᱟ᱾ ᱟᱫᱚ ᱯᱳᱭᱞᱳ ᱩᱛᱟᱹᱨ ᱤᱧ ᱴᱷᱮᱱ ᱠᱷᱚᱵᱚᱨ ᱥᱮ ᱥᱟᱸᱫᱮᱥ ᱫᱚ ᱵᱷᱮᱡᱟᱜᱼᱟ ᱦᱩᱜᱽᱞᱤ ᱡᱮᱞᱟ ᱯᱟᱨᱜᱟᱱᱟ ᱵᱟᱵᱟ ᱴᱷᱮᱱ ᱠᱷᱚᱱ, ᱡᱮ ᱥᱩᱥᱟᱹᱨᱤᱭᱟᱹ ᱵᱟᱵᱟ, ᱱᱚᱜᱼᱚ ᱱᱚᱝᱠᱟᱱᱟᱜ ᱢᱤᱫᱴᱟᱝ ᱵᱮᱵᱟᱹᱲᱤᱡ ᱜᱷᱚᱴᱚᱱᱟ ᱜᱷᱚᱴᱟᱣ ᱟᱠᱟᱱᱟ᱾ ᱪᱮᱫ ᱠᱟᱱᱟ ᱚᱱᱟ ᱫᱚ? ᱵᱟᱝᱢᱟ ᱟᱵᱚᱣᱟᱜ ᱢᱟᱹᱡᱷᱤ ᱛᱷᱟᱱ ᱠᱤᱪᱷᱩ ᱫᱩᱥᱠᱨᱤᱛᱤ ᱠᱚ ᱨᱟᱹᱯᱩᱫ ᱟᱠᱟᱫᱟ᱾ ᱟᱨ ᱦᱟᱹᱛᱤ ᱠᱚ, ᱥᱟᱫᱚᱢ ᱠᱚ ᱡᱟᱦᱟᱸᱭ ᱠᱚ ᱛᱟᱦᱮᱸ ᱠᱟᱱᱟ, ᱩᱱᱠᱩ ᱠᱚᱦᱚᱸ ᱠᱚ ᱪᱟᱯᱟᱫ ᱟᱠᱟᱫ ᱠᱚᱣᱟ᱾ ᱦᱚᱸᱜᱼᱚ ᱱᱚᱝᱠᱟᱱᱟᱜ ᱠᱚᱞᱥᱟ ᱢᱟᱸᱜᱟᱞ ᱟᱠᱟᱫᱟ ᱠᱚ᱾ ᱱᱚᱣᱟ ᱞᱟᱹᱭᱛᱮ ᱢᱟᱹᱡᱷᱤ ᱵᱟᱵᱟ ᱱᱮᱦᱚᱨ ᱟᱠᱟᱱᱟᱭ, ᱟᱨ ᱱᱚᱣᱟ ᱞᱟᱹᱭᱛᱮ ᱪᱮᱫ ᱵᱚᱱ ᱪᱤᱠᱟᱹᱭᱟ? ᱚᱱᱮ ᱩᱱ ᱥᱚᱢᱚᱭ ᱡᱮᱞᱟ ᱯᱟᱨᱜᱟᱱᱟ ᱥᱟᱶ ᱜᱟᱞᱢᱟᱨᱟᱣ ᱠᱟᱛᱮ ᱱᱤᱭᱟᱹ ᱠᱟᱛᱷᱟ ᱢᱮᱱ ᱦᱩᱭ ᱞᱮᱱᱟ ᱡᱮ ᱛᱟᱦᱚᱞᱮ ᱱᱤᱛ ᱜᱷᱟᱹᱲᱤᱡ ᱛᱮᱫᱚ ᱟᱵᱚ ᱢᱤᱫᱴᱟᱝ ᱰᱟᱦᱟᱨ ᱡᱟᱸᱜᱮ ᱦᱚᱨᱟ ᱠᱟᱹᱢᱤ ᱵᱚᱱ ᱥᱟᱵ ᱞᱮᱜᱮ ᱮᱵᱚᱝ ᱯᱨᱚᱥᱟᱥᱚᱱ ᱢᱤᱫᱴᱟᱝ ᱚᱞ ᱵᱤᱞ ᱠᱟᱛᱮ ᱵᱚᱱ ᱮᱢᱟᱭ ᱜᱮ᱾ ᱮᱢ ᱛᱟᱞᱟᱛᱮ ᱯᱨᱚᱥᱟᱥᱚᱱ ᱪᱮᱫ ᱟᱵᱚ ᱵᱟᱨᱛᱟᱭ ᱮᱢᱟ ᱵᱚᱱ ᱠᱟᱱᱟᱭ, ᱚᱱᱟ ᱟᱵᱚ ᱵᱚᱱ ᱧᱮᱞ ᱞᱮᱜᱮ᱾ ᱱᱚᱣᱟ ᱫᱚ ᱢᱟᱹᱡᱷᱤ ᱵᱟᱵᱟ ᱟᱹᱭᱩᱨ ᱥᱟᱹᱛᱟᱹᱜ ᱛᱮᱜᱮ ᱱᱚᱣᱟ ᱠᱟᱹᱢᱤ ᱫᱚ ᱦᱩᱭ ᱦᱚᱪᱚᱱ, ᱡᱮᱦᱮᱛᱩ ᱢᱟᱹᱡᱷᱤ ᱵᱟᱵᱟ ᱱᱚᱝᱠᱟᱱᱟᱜ ᱜᱷᱚᱴᱚᱱᱟ ᱜᱷᱚᱴᱟᱣ ᱟᱠᱟᱱᱟ᱾ ᱚᱱᱟᱨᱮ ᱡᱟᱦᱟᱸ ᱠᱟᱛᱷᱟ ᱦᱩᱭᱱᱟ, ᱚᱱᱠᱟ ᱞᱮᱠᱟᱛᱮ ᱠᱟᱹᱢᱤ ᱠᱚ ᱞᱟᱦᱟ ᱤᱫᱤ ᱠᱮᱫᱟ ᱠᱚ᱾ ᱯᱨᱚᱥᱟᱥᱚᱱ ᱞᱮᱵᱮᱞ ᱥᱟᱶ ᱦᱚᱸ ᱦᱚᱞᱟ ᱜᱟᱞᱢᱟᱨᱟᱣ ᱦᱩᱭ ᱟᱠᱟᱱᱟ᱾ ᱜᱟᱞᱢᱟᱨᱟᱣ ᱠᱟᱛᱮ ᱱᱚᱣᱟ ᱛᱮᱦᱮᱧᱟᱜ ᱡᱟᱦᱟᱸ ᱰᱟᱦᱟᱨ ᱡᱟᱸᱜᱮ ᱠᱟᱹᱢᱤ ᱦᱚᱨᱟ, ᱱᱚᱣᱟ ᱨᱟᱸᱜᱟᱣᱱᱟ ᱡᱚᱢᱮᱞᱟᱭ ᱠᱟᱹᱢᱤ ᱦᱚᱨᱟ ᱱᱚᱣᱟ ᱥᱟᱯᱲᱟᱣ ᱮᱱᱟ᱾ ᱥᱟᱯᱲᱟᱣ ᱠᱟᱛᱮ ᱱᱚᱰᱮ ᱡᱟᱦᱟᱸ ᱩᱰᱟᱹᱝ ᱜᱟᱞᱢᱟᱨᱟᱣ ᱛᱟᱞᱟᱛᱮ ᱧᱟᱢ ᱮᱱᱟ, ᱯᱨᱚᱥᱟᱥᱚᱱ ᱠᱚ ᱦᱮᱡ ᱮᱱᱟ, ᱡᱟᱦᱟᱸ ᱫᱚ ᱞᱳᱠᱟᱞ ᱡᱟᱦᱟᱸ ᱯᱷᱟᱹᱲᱤ ᱢᱮᱱᱟᱜᱼᱟ, ᱱᱚᱰᱮᱱ ᱠᱚᱠᱚ ᱦᱮᱡ ᱮᱱᱟ ᱟᱨ ᱱᱚᱰᱮᱱᱤᱡ ᱡᱟᱦᱟᱸᱭ ᱵᱷᱟᱨᱯᱨᱟᱯᱛᱚ ᱟᱫᱷᱤᱠᱟᱨᱤᱠ, ᱢᱟᱱᱮ ᱳᱥᱤ ᱥᱟᱦᱮᱵᱽ, ᱱᱩᱭ ᱦᱚᱸ ᱱᱚᱰᱮ ᱦᱮᱡ ᱮᱱᱟᱭ᱾ ᱦᱮᱡ ᱠᱟᱛᱮᱫ ᱟᱞᱮ ᱰᱟᱭᱨᱮᱠᱴ ᱟᱭᱟᱜ ᱢᱚᱪᱟ ᱛᱮᱞᱮ ᱞᱟᱹᱭ ᱦᱚᱪᱚ ᱠᱮᱫᱮᱭᱟ ᱡᱮ ᱱᱚᱜᱼᱚ ᱱᱚᱣᱟ ᱯᱚᱨᱤᱥᱛᱷᱤᱛᱤ ᱨᱮᱞᱮ ᱟᱞᱮ ᱞᱮ ᱯᱟᱲᱟᱣ ᱟᱠᱟᱱᱟ, ᱱᱚᱣᱟ ᱯᱚᱨᱤᱥᱛᱷᱤᱛᱤ ᱨᱮ ᱯᱟᱲᱟᱣ ᱠᱟᱛᱮᱫ ᱱᱤᱛᱚᱜ ᱟᱢ ᱥᱮᱫ ᱠᱷᱚᱱ ᱪᱮᱫ ᱟᱥᱛᱷᱟᱢ ᱮᱢᱟᱞᱮ ᱠᱟᱱᱟ? ᱱᱚᱰᱮ ᱥᱯᱚᱴ ᱨᱮ ᱛᱟᱦᱮᱸ ᱠᱟᱛᱮᱫ ᱮ ᱢᱮᱱ ᱟᱠᱟᱫᱟᱭ, ᱟᱭᱤᱱ ᱟᱯᱮ ᱟᱞᱚᱯᱮ ᱦᱟᱛᱟᱣᱟ, ᱟᱨ ᱡᱮᱦᱮᱛᱩ ᱟᱯᱮ ᱱᱚᱝᱠᱟ ᱫᱩᱠ ᱨᱮᱯᱮ ᱯᱟᱲᱟᱣ ᱟᱠᱟᱱᱟ, ᱤᱧ ᱴᱷᱮᱱ ᱯᱮ ᱦᱮᱡ ᱟᱠᱟᱱᱟ, ᱤᱧ ᱠᱟᱛᱷᱟᱧ ᱮᱢᱟ ᱯᱮ ᱠᱟᱱᱟ, ᱡᱟᱦᱟᱸᱭ ᱫᱩᱥᱠᱨᱤᱛᱤ ᱱᱚᱝᱠᱟ ᱠᱚ ᱠᱟᱹᱢᱤ ᱟᱠᱟᱫᱟ, ᱩᱱᱠᱩ ᱤᱧᱤᱧ ᱤᱢᱤᱰᱤᱭᱮᱴ ᱤᱧᱤᱧ ᱥᱟᱵ ᱠᱚᱣᱟ ᱮᱵᱚᱝ ᱡᱚᱛᱷᱟᱨᱤᱛᱤ ᱥᱟᱡᱟᱧ ᱮᱢᱟ ᱠᱚᱣᱟ᱾ ᱟᱨ ᱱᱤᱭᱟᱹ ᱞᱚᱞᱚ ᱥᱤᱛᱩᱝ ᱨᱮ ᱛᱤᱱᱟᱹᱜ ᱤᱧ ᱨᱚᱲᱟ, ᱚᱱᱟᱛᱮ ᱟᱯᱮ ᱢᱩᱠᱷᱤᱭᱟᱹ ᱠᱚᱴᱷᱮᱱ ᱤᱧᱟᱹᱜ ᱱᱮᱦᱚᱨ ᱛᱟᱦᱮᱱ ᱠᱟᱱᱟ, ᱢᱟᱹᱡᱷᱤ ᱵᱟᱵᱟ ᱠᱚ ᱥᱚᱸᱜᱮ ᱠᱟᱛᱮᱫ ᱯᱮ ᱪᱟᱞᱟᱜᱼᱟ ᱛᱮᱦᱮᱧ ᱟᱹᱭᱩᱵ 8ᱴᱟ ᱱᱟᱜᱟᱨ, ᱟᱨᱦᱚᱸ ᱵᱤᱥᱛᱟᱨᱤᱛᱚ ᱵᱚᱱ ᱜᱟᱞᱢᱟᱨᱟᱜᱼᱟ᱾ ᱟᱨ ᱱᱤᱱᱟᱹᱜ ᱫᱷᱟᱹᱨᱤᱡ ᱠᱷᱟᱹᱞᱤ ᱟᱯᱮ ᱠᱟᱛᱷᱟᱧ ᱮᱢ ᱦᱚᱴᱚ ᱟᱯᱮ ᱠᱟᱱᱟ, ᱡᱟᱦᱟᱸᱭ ᱠᱚ ᱱᱚᱣᱟ ᱠᱚ ᱨᱟᱹᱯᱩᱫ ᱟᱠᱟᱫᱟ, ᱡᱟᱦᱟᱸ ᱠᱚ ᱠᱟᱹᱭ ᱟᱠᱟᱫᱟ, ᱱᱩᱠᱩ ᱤᱧᱤᱧ ᱥᱟᱵ ᱠᱚᱣᱟ ᱟᱨ 24 ᱜᱷᱚᱱᱴᱟ ᱵᱷᱤᱛᱨᱤ ᱨᱮ, ᱮᱵᱚᱝ ᱱᱩᱠᱩ ᱫᱨᱤᱥᱴᱟᱱᱛᱚᱢᱩᱞᱚᱠ ᱥᱟᱡᱟᱧ ᱮᱢᱟ ᱠᱚᱣᱟ᱾ ᱥᱟᱶ ᱥᱟᱶᱛᱮ ᱱᱚᱣᱟ ᱠᱟᱛᱷᱟ ᱦᱚᱸ ᱟᱞᱮ ᱞᱮ ᱫᱟᱹᱵᱤ ᱠᱮᱫᱟ, ᱮᱠᱷᱮᱱ ᱩᱱᱠᱩ ᱥᱟᱡᱟ ᱮᱢ ᱠᱟᱛᱮ ᱫᱚ ᱵᱟᱝ ᱦᱩᱭᱩᱜᱼᱟ ᱵᱟᱯᱫᱷᱚᱱ, ᱟᱞᱮ ᱞᱮ ᱠᱷᱚᱡᱚᱜ ᱠᱟᱱᱟ ᱡᱮ ᱡᱟᱦᱟᱸᱭ ᱨᱟᱹᱯᱩᱫ ᱟᱠᱟᱫᱟ ᱚᱱᱟ ᱡᱟᱛᱮ ᱯᱩᱱᱚᱨᱟᱭ ᱵᱮᱱᱟᱣ ᱦᱩᱭᱩᱜ ᱢᱟ ᱮᱵᱚᱝ ᱠᱚᱝᱠᱨᱤᱴ ᱵᱷᱟᱵᱽᱛᱮ ᱚᱱᱟ ᱢᱟᱹᱡᱷᱤ ᱛᱷᱟᱱ ᱵᱮᱱᱟᱣ ᱦᱩᱭᱩᱜ ᱢᱟ᱾ ᱩᱱᱤ ᱟᱥᱛᱟᱭ ᱮᱢ ᱟᱠᱟᱫᱟᱭ ᱮᱵᱚᱝ ᱞᱳᱠᱟᱞ ᱱᱚᱰᱮᱱ ᱠᱚ ᱠᱤᱪᱷᱩ ᱪᱷᱟᱹᱛᱤᱠ ᱠᱚ, ᱱᱩᱠᱩ ᱦᱚᱸᱠᱚ ᱦᱮᱡ ᱮᱱᱟ, ᱵᱟᱝᱢᱟ ᱟᱸᱡᱚᱢᱮᱱᱟ ᱡᱮ ᱱᱩᱠᱩ ᱫᱚ ᱱᱚᱣᱟ ᱮᱞᱟᱠᱟ ᱨᱮᱱ ᱤᱭᱟᱹ ᱠᱟᱱᱟ ᱠᱚ, ᱢᱟᱱᱮ ᱞᱤᱰᱟᱨ ᱠᱟᱱᱟ ᱠᱚ᱾ ᱟᱫᱚ ᱱᱩᱠᱩ ᱦᱚᱸᱠᱚ ᱦᱮᱡ ᱮᱱ ᱛᱮᱠᱚ ᱠᱟᱛᱷᱟ ᱠᱚ ᱮᱢ ᱠᱮᱫᱟ, ᱵᱟᱝᱟ ᱜᱚᱢᱠᱮ, ᱟᱞᱮ ᱦᱚᱸ ᱱᱚᱣᱟ ᱨᱮ ᱜᱚᱲᱚ ᱢᱮᱱᱟᱜ ᱞᱮᱭᱟ, ᱱᱚᱣᱟ ᱫᱚ ᱵᱮᱵᱟᱹᱲᱤᱡ ᱜᱷᱚᱴᱚᱱᱟ ᱜᱮ ᱠᱟᱱᱟ, ᱟᱞᱮ ᱦᱚᱸ ᱱᱚᱣᱟ ᱮᱞᱟᱠᱟ ᱨᱮᱱ ᱢᱤᱫᱴᱟᱝ ᱞᱚᱡᱡᱚᱱᱤᱭᱚ ᱵᱮᱯᱟᱨ ᱠᱟᱱᱟ, ᱟᱞᱮ ᱟᱯᱮ ᱥᱟᱶᱛᱮ ᱥᱚᱠᱨᱤᱭᱚ ᱜᱚᱲᱚ ᱢᱮᱱᱟᱜ ᱞᱮᱭᱟ, ᱟᱞᱮ ᱞᱮ ᱯᱨᱚᱥᱟᱥᱚᱱ ᱥᱟᱶ ᱦᱚᱸ ᱜᱚᱲᱚ ᱜᱚᱯᱚᱲᱚ ᱠᱟᱛᱮ ᱱᱚᱣᱟ ᱟᱞᱮ ᱞᱮ ᱠᱟᱹᱢᱤᱭᱟ᱾ ᱟᱨ ᱱᱚᱣᱟ ᱞᱟᱹᱭᱛᱮ ᱟᱞᱮ ᱦᱚᱸ ᱠᱟᱹᱴᱤᱡ ᱜᱚᱨᱚᱵᱽ ᱧᱚᱜ ᱞᱮ ᱵᱩᱡᱷᱟᱹᱣ ᱠᱮᱫᱟ᱾ ᱟᱨ ᱥᱟᱱᱟᱢ ᱠᱚ ᱵᱩᱡᱷᱟᱹᱣ ᱦᱚᱪᱚ ᱦᱩᱭᱱᱟ, ᱴᱷᱤᱠ ᱟᱪᱷᱮ, ᱡᱮᱦᱮᱛᱩ ᱯᱨᱚᱥᱟᱥᱚᱱ ᱟᱵᱚ ᱜᱚᱲᱚ ᱟᱵᱚᱱ ᱠᱟᱱᱟᱭ, ᱟᱵᱚ ᱠᱟᱛᱷᱟᱭ ᱮᱢ ᱟᱠᱟᱫ ᱵᱚᱱᱟᱭ, ᱡᱩᱫᱤ ᱱᱚᱣᱟ ᱡᱟᱦᱟᱸ ᱠᱟᱛᱷᱟᱭ ᱮᱢ ᱠᱮᱫ, ᱱᱚᱣᱟ ᱠᱟᱛᱷᱟ ᱡᱩᱫᱤ ᱵᱟᱭ ᱫᱚᱦᱚ ᱫᱟᱲᱮᱭᱟᱜᱼᱟᱭ, ᱩᱱᱫᱚ ᱟᱵᱚ ᱱᱚᱣᱟ ᱟᱛᱳ ᱛᱮᱫᱚ ᱱᱚᱣᱟ ᱜᱟᱞᱢᱟᱨᱟᱣ ᱫᱚ ᱵᱟᱝ ᱦᱩᱭᱩᱜᱼᱟ᱾ ᱩᱱᱫᱚ ᱥᱤᱧ ᱚᱛ ᱫᱤᱥᱚᱢ ᱨᱮᱱ ᱥᱟᱱᱟᱢ ᱥᱟᱱᱛᱟᱲ ᱵᱟᱲᱟᱭ ᱦᱚᱪᱚ ᱠᱚ ᱦᱩᱭᱩᱜᱼᱟ, ᱛᱮᱦᱮᱧ ᱟᱵᱚᱣᱟᱜ ᱫᱷᱚᱨᱚᱢ ᱪᱮᱛᱟᱱ ᱨᱮ, ᱟᱵᱚᱣᱟᱜ ᱢᱟᱹᱡᱷᱤ ᱛᱷᱟᱱ ᱪᱮᱛᱟᱱ ᱨᱮ, ᱟᱵᱚᱣᱟᱜ ᱡᱟᱦᱮᱨ ᱛᱷᱟᱱ ᱪᱮᱛᱟᱱ ᱨᱮ, ᱟᱵᱚᱨᱮᱱ ᱟᱭᱳ ᱦᱚᱲ ᱪᱮᱛᱟᱱ ᱨᱮ ᱥᱚᱢᱟᱡᱽ ᱵᱤᱨᱳᱫᱷᱤ ᱠᱤᱪᱷᱩ ᱫᱩᱥᱠᱨᱤᱛᱤ ᱥᱟᱱᱛᱟᱲ ᱡᱟᱦᱟᱸ ᱱᱚᱰᱮ ᱠᱷᱚᱱ ᱵᱩᱡᱷᱟᱹᱜ ᱠᱟᱱᱟ, ᱨᱮᱡᱤᱥᱴᱨᱮᱥᱚᱱ ᱨᱮᱱ ᱡᱟᱦᱟᱸᱭ ᱯᱟᱨᱜᱟᱱᱟ ᱠᱟᱱᱟ ᱠᱚ, ᱱᱚᱰᱮ ᱢᱮᱱᱟᱜ ᱠᱚᱣᱟ ᱥᱮ ᱢᱟᱹᱡᱷᱤ ᱠᱟᱱᱟ ᱠᱚ, ᱱᱩᱠᱩ ᱠᱚ ᱵᱟᱝᱢᱟ ᱱᱚᱣᱟ ᱠᱚ ᱠᱟᱹᱢᱤ ᱟᱠᱟᱫᱟ᱾ ᱟᱫᱚ ᱱᱩᱠᱩ ᱠᱚᱴᱷᱮᱱ ᱱᱚᱣᱟ ᱦᱚᱸ ᱢᱟᱭᱤᱠ ᱛᱟᱞᱟᱛᱮ ᱢᱮᱱ ᱦᱩᱭᱮᱱᱟ, ᱟᱯᱮ ᱫᱚ ᱚᱠᱟ ᱢᱚᱱᱮ ᱠᱟᱛᱮ ᱱᱚᱣᱟ ᱯᱮ ᱠᱟᱹᱢᱤ ᱠᱮᱫ ᱛᱟᱵᱚᱱᱟ? ᱟᱯᱮ ᱫᱚᱯᱮ ᱡᱟᱦᱮᱨ ᱵᱚᱸᱜᱟ ᱥᱟᱱᱛᱟᱲ ᱠᱟᱱᱟ ᱥᱮ ᱵᱟᱝ ᱠᱟᱱᱟ ᱯᱮ? ᱟᱯᱮ ᱫᱚᱯᱮ ᱟᱹᱫᱤᱵᱟᱹᱥᱤ ᱠᱟᱱᱟ ᱥᱮ ᱵᱟᱝ ᱠᱟᱱᱟ ᱯᱮ? ᱚᱠᱟ ᱩᱭᱦᱟᱹᱨ ᱛᱮ ᱱᱚᱣᱟ ᱯᱮ ᱨᱟᱹᱯᱩᱫ ᱠᱮᱫᱟ? ᱚᱠᱚᱭᱮ ᱟᱹᱰᱤᱡ ᱠᱮᱫ ᱯᱮ ᱛᱮᱯᱮ ᱱᱚᱣᱟ ᱱᱩᱱᱟᱹᱜ ᱢᱟᱨᱟᱝ ᱯᱮ ᱠᱟᱹᱢᱤ ᱫᱟᱲᱮᱭᱟᱫᱟ? ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱣᱟ ᱨᱮᱡᱤᱥᱴᱨᱮᱥᱚᱱ ᱜᱟᱱᱚᱜᱼᱟ ᱥᱮ ᱵᱟᱝ? ᱱᱚᱣᱟ ᱦᱚᱸ ᱢᱟᱭᱤᱠ ᱛᱟᱞᱟᱛᱮ ᱢᱮᱱ ᱦᱩᱭ ᱟᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱥᱟᱢᱟᱡᱤᱠ ᱢᱤᱫᱴᱟᱝ ᱯᱨᱚᱛᱤᱥᱴᱷᱟᱱ ᱠᱟᱱ ᱛᱟᱵᱚᱱᱟ, ᱡᱟᱦᱟᱸ ᱫᱚ ᱟᱵᱚᱣᱟᱜ ᱥᱮᱫᱟᱭ ᱡᱩᱜᱽ ᱠᱷᱚᱱᱟᱜ ᱯᱚᱨᱚᱢᱯᱚᱨᱟ ᱡᱟᱦᱟᱸ ᱥᱤᱥᱴᱮᱢ ᱢᱮᱱᱟᱜᱼᱟ, ᱟᱵᱚᱣᱟᱜ ᱪᱷᱩᱛ ᱯᱷᱮᱲᱟᱣ ᱠᱷᱚᱱ ᱮᱦᱚᱵ ᱠᱟᱛᱮ ᱢᱚᱬᱮ ᱢᱟᱦᱟ, ᱞᱚᱠᱛᱟ, ᱪᱷᱟᱹᱴᱭᱟᱹᱨ, ᱵᱤᱦᱟᱹ ᱵᱟᱯᱞᱟ ᱠᱷᱚᱱ, ᱡᱟᱦᱮᱨ ᱨᱮ ᱵᱚᱸᱜᱟ ᱵᱩᱨᱩ ᱠᱷᱚᱱ ᱮᱦᱚᱵ ᱠᱟᱛᱮ ᱵᱟᱦᱟ ᱢᱟᱜ ᱢᱚᱬᱮ ᱠᱷᱚᱱ ᱮᱦᱚᱵ ᱠᱟᱛᱮ ᱫᱟᱸᱥᱟᱭ ᱥᱚᱨᱦᱟᱭ ᱡᱟᱦᱟᱸ ᱠᱚ ᱢᱮᱱᱟᱜ ᱛᱟᱵᱚᱱᱟ, ᱯᱚᱨᱚᱢᱯᱚᱨᱟ ᱡᱟᱦᱟᱸ ᱥᱤᱥᱴᱮᱢ ᱢᱮᱱᱟᱜᱼᱟ, ᱱᱚᱣᱟ ᱥᱤᱥᱴᱮᱢ ᱠᱤ ᱟᱵᱚ ᱵᱚᱱ ᱨᱮᱡᱤᱥᱴᱨᱮᱥᱚᱱ ᱫᱟᱲᱮᱭᱟᱜᱼᱟ? ᱨᱮᱡᱤᱥᱴᱨᱮᱥᱚᱱ ᱠᱮᱫ ᱠᱷᱟᱱ ᱯᱮ, ᱛᱟᱦᱚᱞᱮ ᱱᱤᱛᱚᱜ ᱪᱮᱫᱟᱜ ᱟᱯᱮ ᱢᱟᱹᱡᱷᱤ ᱯᱮ ᱢᱮᱱᱚᱜ ᱠᱟᱱᱟ, ᱪᱮᱫᱟᱜ ᱯᱟᱨᱜᱟᱱᱟ ᱯᱮ ᱢᱮᱱᱚᱜ ᱠᱟᱱᱟ? ᱡᱟᱦᱟᱸ ᱯᱮ ᱨᱮᱡᱤᱥᱴᱨᱮᱥᱚᱱ ᱟᱠᱟᱫ, ᱚᱱᱟ ᱨᱮᱱᱟᱜ ᱡᱟᱦᱟᱸ ᱥᱳᱥᱟᱭᱴᱤ ᱮᱠᱴ ᱛᱮ ᱡᱟᱦᱟᱸ ᱯᱮ ᱨᱮᱡᱤᱥᱴᱨᱮᱥᱚᱱ ᱟᱠᱟᱫᱟ, ᱚᱱᱟ ᱨᱮ ᱡᱟᱦᱟᱸ ᱵᱟᱭᱞᱚ ᱢᱮᱱᱟᱜᱼᱟ, ᱚᱱᱟ ᱵᱟᱭᱞᱚ ᱨᱮ ᱪᱮᱫ ᱠᱟᱛᱷᱟ ᱢᱮᱱᱟᱜᱼᱟ? ᱚᱸᱰᱮ ᱢᱟᱹᱡᱷᱤ ᱠᱟᱛᱷᱟ ᱩᱞᱞᱮᱠᱷ ᱢᱮᱱᱟᱜᱼᱟ ᱥᱮ ᱵᱟᱝ? ᱚᱸᱰᱮ ᱯᱟᱨᱜᱟᱱᱟ ᱠᱟᱛᱷᱟ ᱩᱞᱞᱮᱠᱷ ᱢᱮᱱᱟᱜᱼᱟ ᱥᱮ ᱵᱟᱝ? ᱚᱸᱰᱮ ᱡᱚᱜᱽ ᱢᱟᱹᱡᱷᱤ ᱠᱟᱛᱷᱟ ᱩᱞᱞᱮᱠᱷ ᱢᱮᱱᱟᱜᱼᱟ ᱥᱮ ᱵᱟᱝ? ᱚᱸᱰᱮ ᱯᱟᱨᱟᱱᱤᱠ ᱠᱟᱛᱷᱟ ᱩᱞᱞᱮᱠᱷ ᱢᱮᱱᱟᱜᱼᱟ ᱥᱮ ᱵᱟᱝ? ᱚᱸᱰᱮ ᱱᱟᱭᱠᱮ ᱠᱟᱛᱷᱟ ᱩᱞᱞᱮᱠᱷ ᱢᱮᱱᱟᱜᱼᱟ ᱥᱮ ᱵᱟᱝ? ᱟᱯᱮ ᱵᱷᱟᱜᱮ ᱴᱷᱤᱠ ᱧᱮᱞ ᱯᱮ, ᱡᱟᱦᱟᱸᱭᱟᱜ ᱠᱟᱛᱷᱟ ᱛᱮ ᱟᱯᱮ ᱯᱮ ᱟᱹᱰᱤᱡ ᱟᱠᱟᱱᱟ, ᱡᱟᱦᱟᱸᱭᱟᱜ ᱟᱹᱭᱩᱨ ᱛᱮ ᱟᱯᱮ ᱯᱮ ᱟᱹᱭᱩᱨ ᱟᱠᱟᱱᱟ, ᱩᱱᱤ ᱦᱚᱲ ᱫᱚ ᱥᱚᱴᱷᱤᱠ ᱦᱚᱲ ᱵᱟᱝ ᱠᱟᱱᱟᱭ᱾ ᱩᱱᱤ ᱫᱚ ᱱᱤᱡᱮᱥᱥᱚ ᱟᱠᱷᱮᱨᱟ ᱜᱩᱪᱟᱹᱣ ᱞᱟᱹᱜᱤᱫ ᱛᱮ ᱟᱡ ᱢᱤᱫᱴᱟᱝ ᱠᱞᱟᱵᱽ ᱮ ᱵᱮᱱᱟᱣ ᱠᱟᱹᱣᱱᱤᱡᱼᱮ, ᱚᱱᱟ ᱠᱞᱟᱵᱽ ᱨᱮᱱ ᱟᱯᱮ ᱥᱚᱫᱚᱥᱥᱚᱭᱮᱫ ᱯᱮᱭᱟᱭ᱾ ᱟᱫᱚ ᱚᱱᱟ ᱫᱚ ᱥᱚᱢᱟᱡᱽ ᱥᱮ ᱥᱟᱶᱛᱟ ᱨᱮᱱᱟᱜ ᱫᱚ ᱵᱟᱝ ᱠᱟᱱᱟ᱾ ᱱᱤᱭᱟᱹ ᱠᱟᱛᱷᱟ ᱢᱮᱱ ᱦᱩᱭ ᱟᱠᱟᱱᱟ ᱢᱟᱭᱤᱠ ᱛᱟᱞᱟᱛᱮ᱾ ᱟᱠᱚ ᱛᱚ ᱥᱚᱡᱷᱮ ᱥᱚᱡᱷᱮ ᱱᱚᱰᱮ ᱫᱚ ᱵᱟᱠᱚ ᱦᱮᱡ ᱫᱟᱲᱮᱭᱟᱜᱼᱟ᱾ ᱚᱱᱟ ᱨᱮᱱᱟᱜ ᱯᱷᱤᱰᱵᱮᱠ ᱪᱮᱫ ᱠᱚ ᱵᱩᱡᱷᱟᱹᱣᱟ, ᱚᱱᱟ ᱫᱚ ᱠᱷᱟᱱ ᱦᱟᱯᱮᱱ ᱫᱤᱱ ᱵᱩᱡᱷᱟᱹᱜᱼᱟ᱾ ᱱᱤᱭᱟᱹ ᱜᱟᱱ ᱱᱚᱰᱮ ᱠᱟᱹᱢᱤ ᱥᱟᱵ ᱦᱩᱭ ᱟᱠᱟᱱᱟ᱾ ᱟᱪᱪᱷᱟ᱾ ᱱᱤᱭᱟᱹ ᱜᱮ ᱱᱤᱛ ᱜᱷᱟᱹᱲᱤᱡ ᱫᱩᱧ ᱢᱮᱱᱮᱫ ᱛᱟᱵᱚᱱᱟ᱾ ᱟᱪᱪᱷᱟ, ᱴᱷᱤᱠ᱾ ᱮᱠᱫᱚᱢ ᱠᱟᱛᱷᱟ, ᱟᱭᱢᱟ ᱠᱟᱛᱷᱟᱭ ᱢᱮᱱ ᱠᱮᱫ ᱛᱟᱵᱚᱱᱟ, ᱥᱟᱹᱨᱤ ᱜᱮ, ᱡᱟᱦᱟᱸ ᱫᱚ ᱟᱵᱚ ᱟᱭᱢᱟ ᱠᱟᱛᱷᱟ ᱜᱮ ᱞᱟᱹᱭ ᱠᱮᱫ ᱛᱟᱵᱚᱱᱟ, ᱡᱟᱦᱟᱸ ᱫᱚ ᱥᱚᱢᱟᱡᱽ ᱨᱮᱱᱟᱜ ᱦᱚᱲ ᱠᱟᱱᱟ ᱠᱚ, ᱚᱛᱷᱚᱪᱚ ᱥᱚᱢᱟᱡᱽ ᱨᱮᱱ ᱜᱮ ᱵᱟᱭᱨᱤ ᱠᱚ ᱛᱤᱸᱜᱩᱱ ᱠᱟᱱ ᱛᱟᱵᱚᱱᱟ᱾ ᱵᱟᱭᱨᱤ ᱫᱚ ᱱᱤᱛᱚᱝ ᱪᱷᱟᱹᱛᱤᱠ ᱫᱚ ᱟᱵᱚ ᱵᱟᱠᱚ ᱪᱮᱫ ᱠᱚ ᱞᱟᱹᱭᱟ, ᱪᱷᱟᱹᱛᱤᱠ ᱫᱚ ᱢᱟᱱᱮ ᱵᱟᱭ ᱜᱚᱡ ᱫᱟᱲᱮᱭᱟᱜ ᱠᱟᱱᱟ, ᱥᱟᱱᱛᱟᱲ ᱥᱟᱱᱛᱟᱲ ᱜᱮ ᱮᱠᱷᱚᱱ ᱫᱚ ᱢᱩᱪᱟᱹᱫ ᱨᱮᱱᱟᱜ ᱯᱚᱱᱛᱷᱟ ᱢᱤᱫ ᱞᱮᱠᱟ ᱥᱟᱵ ᱠᱟᱱᱟ ᱠᱷᱟᱡ᱾ ᱟᱨ ᱡᱟᱦᱟᱸ ᱫᱚ ᱟᱹᱰᱤ ᱦᱟᱦᱟᱲᱟ ᱠᱷᱟᱡ᱾ ᱟᱫᱚ ᱞᱟᱥᱴ ᱨᱮ ᱢᱩᱪᱟᱹᱫ ᱨᱮ ᱠᱟᱹᱴᱤᱡ ᱛᱮ ᱞᱟᱹᱭ ᱛᱟᱵᱚᱱ ᱢᱮ, ᱢᱟᱹᱡᱷᱤ ᱛᱷᱟᱱ ᱡᱟᱦᱮᱨ ᱛᱷᱟᱱ ᱫᱚ ᱟᱵᱚ ᱥᱚᱢᱟᱡᱽ ᱠᱚ ᱱᱚᱝᱠᱟᱱᱟᱜ ᱠᱟᱱᱟ, ᱟᱨ ᱛᱮᱦᱮᱧ ᱱᱚᱝᱠᱟ ᱪᱮᱫᱟᱜ ᱠᱚ ᱨᱟᱹᱯᱩᱫ ᱠᱮᱫ ᱛᱟᱵᱚᱱᱟ? ᱠᱟᱹᱴᱤᱡ ᱪᱩᱞᱩᱝ ᱠᱷᱟᱴᱚ ᱛᱮ, ᱫᱤᱥ ᱦᱩᱫᱤᱥ ᱠᱟᱹᱴᱤᱡ ᱪᱩᱞᱩᱝ᱾ ᱦᱮᱸ, ᱱᱤᱭᱟᱹ ᱢᱟᱲᱟᱝ ᱨᱮ ᱱᱟᱥᱮᱱᱟᱜ ᱤᱧ ᱞᱟᱹᱭᱟᱜ ᱜᱮ, ᱱᱤᱱᱟᱹᱜ ᱠᱟᱛᱷᱟ ᱦᱚᱸ ᱢᱮᱱ ᱦᱩᱭ ᱟᱠᱟᱱᱟ᱾ ᱟᱵᱚ 1855-56 ᱥᱟᱞ ᱨᱮᱱᱟᱜ ᱥᱤᱫᱷᱩ ᱠᱟᱹᱱᱦᱩ ᱛᱟᱹᱠᱤᱱᱟᱜ ᱠᱟᱛᱷᱟ ᱦᱩᱭ ᱟᱠᱟᱱᱟ᱾ ᱱᱩᱠᱤᱱ ᱱᱤᱱᱟᱹᱜ ᱜᱟᱱ ᱵᱤᱨ ᱵᱟᱱᱴᱟ ᱠᱤᱱ ᱛᱟᱦᱮᱸ ᱠᱟᱱᱟ, ᱱᱩᱠᱤᱱ ᱪᱤᱠᱟᱹ ᱛᱮᱠᱤᱱ ᱮᱨᱮᱥᱴ ᱦᱚᱪᱚᱭᱮᱱᱟ? ᱪᱤᱠᱟᱹ ᱛᱮᱠᱚ ᱥᱟᱵ ᱠᱮᱫ ᱠᱤᱱᱟ? ᱥᱟᱱᱛᱟᱲ ᱜᱮ ᱥᱟᱱᱛᱟᱲ ᱨᱮᱱ ᱠᱚ ᱵᱟᱹᱭᱨᱤ ᱞᱮᱱ ᱦᱚᱛᱮᱡ ᱛᱮ ᱱᱩᱠᱤᱱ ᱠᱚ ᱥᱟᱵ ᱦᱚᱪᱚ ᱞᱮᱫ ᱠᱤᱱᱟ᱾ ᱱᱤᱭᱟᱹ ᱠᱟᱛᱷᱟ ᱦᱚᱸ ᱢᱮᱱ ᱦᱩᱭ ᱟᱠᱟᱱᱟ, ᱵᱟᱵᱟ ᱛᱤᱞᱠᱟᱹ ᱢᱟᱹᱡᱷᱤᱭᱟᱜ ᱠᱟᱛᱷᱟ ᱢᱮᱱ ᱦᱩᱭ ᱟᱠᱟᱱᱟ᱾ ᱱᱩᱭ ᱪᱤᱠᱟᱹᱛᱮ ᱱᱤᱱᱟᱹᱜ ᱜᱟᱱ ᱵᱤᱨ ᱵᱟᱱᱴᱟ, ᱱᱤᱱᱟᱹᱜ ᱜᱟᱱ ᱵᱤᱨ ᱡᱳᱫᱽᱫᱷᱟ ᱛᱟᱦᱮᱸ ᱠᱟᱱ ᱛᱟᱵᱚᱱᱟ, ᱱᱩᱭ ᱪᱤᱠᱟᱹᱛᱮ ᱮᱨᱮᱥᱴ ᱮᱱᱟᱭ? ᱥᱟᱱᱛᱟᱲ ᱵᱷᱤᱛᱨᱤ ᱨᱮᱜᱮ ᱥᱟᱱᱛᱟᱲ ᱨᱮᱱ ᱦᱩᱛᱤ ᱠᱚ ᱞᱟᱜᱟᱣ ᱞᱮᱱ ᱦᱚᱛᱮᱡ ᱛᱮᱜᱮ ᱱᱩᱠᱩ ᱠᱚ ᱮᱨᱮᱥᱴ ᱦᱚᱪᱚᱭᱮᱱᱟ ᱥᱮ ᱱᱩᱠᱩ ᱠᱚ ᱥᱟᱡᱟᱭᱮᱱᱟ᱾ ᱱᱤᱛ ᱦᱚᱸ ᱫᱷᱟᱹᱨᱤᱡ ᱚᱱᱠᱟᱱᱟᱜ ᱜᱮ ᱠᱟᱨᱵᱟᱨ ᱪᱟᱞᱟᱜ ᱠᱟᱱᱟ᱾ ᱦᱚᱲ ᱩᱭᱦᱟᱹᱨ ᱠᱟ, ᱧᱮᱞ ᱠᱟᱠᱚ ᱯᱮ, ᱪᱤᱱᱦᱟᱹᱣ ᱠᱟᱠᱚ ᱛᱟᱵᱚᱱ ᱯᱮ᱾ ᱱᱩᱠᱩ ᱫᱚ ᱥᱟᱶᱛᱟ ᱨᱮᱱ ᱦᱩᱛᱤ ᱠᱟᱱᱟ ᱠᱚ, ᱥᱟᱶᱛᱟ, ᱥᱚᱢᱟᱡᱽ, ᱡᱟᱹᱛᱤ, ᱫᱷᱚᱨᱚᱢ ᱱᱟᱥᱟᱣ ᱨᱮᱱᱟᱜ ᱠᱚ ᱠᱟᱨᱵᱟᱨ ᱮᱫᱟ᱾ ᱥᱟᱵᱫᱷᱟᱱᱚᱜ ᱛᱟᱵᱚᱱ ᱯᱮ ᱥᱟᱱᱟᱢ ᱥᱟᱱᱛᱟᱲ᱾ ᱱᱤᱭᱟᱹ ᱠᱟᱛᱷᱟ ᱛᱮᱦᱮᱧ ᱱᱚᱣᱟ ᱢᱮᱱ ᱦᱩᱭ ᱟᱠᱟᱱᱟ᱾ ᱮᱠᱫᱚᱢ ᱠᱟᱛᱷᱟ ᱫᱚ ᱚᱱᱟ ᱜᱮ ᱠᱟᱱᱟ, ᱡᱟᱦᱟᱸ ᱫᱚ ᱞᱟᱹᱭ ᱠᱮᱫᱟ ᱟᱹᱰᱤ ᱫᱟᱢᱟᱱ ᱠᱟᱛᱷᱟ, ᱥᱟᱱᱛᱟᱲ ᱜᱮ ᱥᱟᱱᱛᱟᱲ ᱠᱚ ᱢᱩᱪᱟᱹᱫᱮᱫ ᱠᱚᱣᱟ ᱠᱚ ᱥᱮ ᱢᱩᱪᱟᱹᱫᱮᱫ ᱵᱚᱱᱟ ᱠᱚ᱾ ᱱᱤᱭᱟᱹ ᱢᱤᱫᱴᱮᱱ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱱᱤᱭᱟᱹ ᱫᱚ ᱚᱠᱚᱭ ᱦᱚᱸ ᱵᱟᱭ ᱥᱚᱢᱚᱨᱛᱷᱚᱱᱟ, ᱡᱟᱦᱟᱸ ᱫᱚ ᱢᱤᱫᱴᱮᱱ ᱟᱢ ᱟᱛᱳ ᱨᱮᱱᱟᱜ ᱢᱤᱫᱴᱮᱱ ᱵᱮᱠᱛᱤᱜᱚᱛᱚ ᱡᱷᱟᱢᱮᱞᱟ ᱦᱩᱭ ᱫᱟᱲᱮᱭᱟᱜᱼᱟ, ᱠᱷᱟᱹᱯᱟᱹᱨᱤ ᱛᱟᱯᱟᱢ ᱦᱩᱭ ᱫᱟᱲᱮᱭᱟᱜᱼᱟ, ᱠᱤᱱᱛᱩ ᱡᱟᱦᱮᱨ ᱛᱷᱟᱱ, ᱢᱟᱹᱡᱷᱤ ᱛᱷᱟᱱ ᱫᱚ ᱚᱱᱟ ᱫᱚ ᱡᱟᱹᱛᱤ ᱨᱮᱱᱟᱜ ᱠᱟᱱᱟ᱾ ᱚᱱᱟ ᱩᱨᱫᱷᱮ ᱫᱚ ᱵᱟᱵᱚ ᱪᱟᱞᱟᱣ ᱫᱟᱲᱮᱭᱟᱜᱼᱟ᱾ ᱛᱮᱦᱮᱧ ᱡᱮ ᱱᱚᱝᱠᱟᱱᱟᱜ ᱚᱵᱷᱤᱡᱳᱜᱽ ᱡᱟᱦᱟᱸ ᱦᱮᱡ ᱠᱟᱱᱟ, ᱛᱮᱦᱮᱧ ᱫᱚ ᱥᱟᱹᱨᱤᱜᱮ ᱟᱹᱰᱤ ᱫᱩᱠ ᱨᱮᱱᱟᱜ ᱠᱟᱛᱷᱟ ᱠᱟᱱᱟ, ᱞᱟᱡᱟᱣ ᱨᱮᱱᱟᱜ ᱠᱟᱛᱷᱟ ᱠᱟᱱᱟ᱾ ᱡᱟᱦᱮᱨ ᱵᱚᱸᱜᱟ ᱥᱟᱱᱛᱟᱲᱮᱢ ᱞᱟᱹᱭᱚᱜ ᱠᱟᱱᱟ, ᱟᱨ ᱥᱟᱱᱛᱟᱲᱟᱜ ᱡᱟᱦᱟᱸ ᱢᱟᱱᱮ ᱞᱟᱹᱭ ᱜᱟᱱᱚᱜᱼᱟ ᱥᱤᱨ ᱰᱟᱲᱟ, ᱚᱱᱟ ᱫᱷᱚᱝᱥᱚ ᱨᱮᱱᱟᱜ ᱥᱮ ᱨᱟᱹᱯᱩᱫ ᱨᱮᱱᱟᱜ ᱠᱟᱹᱢᱤᱦᱚᱨᱟ ᱱᱚᱰᱮ ᱟᱸᱡᱚᱢᱚᱜ ᱠᱟᱱᱟ ᱥᱮ ᱵᱟᱰᱟᱭᱚᱜ ᱠᱟᱱᱟ᱾ ᱱᱤᱭᱟᱹ ᱫᱚ ᱥᱚᱢᱚᱨᱛᱷᱚᱱ ᱵᱟᱝ ᱠᱟᱱ ᱛᱟᱵᱚᱱᱟ᱾ ᱫᱤᱥᱚᱢ ᱦᱚᱲ ᱟᱯᱮ ᱯᱮ ᱧᱮᱞᱮᱫ ᱛᱟᱵᱚᱱᱟ, ᱱᱤᱭᱟᱹ ᱠᱚᱢᱮᱱᱴ ᱟᱵᱚᱱ ᱠᱷᱟᱡ ᱫᱚ ᱥᱟᱹᱨᱤᱜᱮ ᱡᱟᱦᱟᱸ ᱠᱚᱭᱡᱚ ᱠᱷᱟᱹᱯᱟᱹᱨᱤ ᱦᱩᱭ ᱫᱟᱲᱮᱭᱟᱜᱼᱟ, ᱢᱟᱹᱡᱷᱤ ᱵᱟᱵᱟ ᱵᱟᱭᱨᱟ ᱢᱟᱹᱡᱷᱤ ᱫᱩᱲᱩᱵ ᱠᱟᱛᱮ ᱥᱮ ᱯᱮᱭᱟ ᱢᱟᱹᱡᱷᱤ ᱟᱨᱚ ᱯᱩᱲᱥᱤ ᱢᱟᱹᱡᱷᱤ ᱥᱮ ᱟᱵᱚ ᱵᱟᱵᱚ ᱫᱟᱲᱮᱭᱟᱜ ᱠᱟᱱᱟ, ᱯᱟᱨᱜᱟᱱᱟ ᱢᱮᱱᱟᱜ ᱠᱚ ᱛᱟᱵᱚᱱᱟ, ᱪᱮᱫ ᱠᱚ ᱞᱟᱹᱭᱟ, ᱯᱤᱨ ᱯᱟᱨᱜᱟᱱᱟ ᱢᱮᱱᱟᱜᱼᱟ, ᱢᱩᱞᱩᱠ ᱯᱟᱨᱜᱟᱱᱟ, ᱱᱚᱣᱟ ᱥᱤᱥᱴᱮᱢ ᱢᱮᱱᱟᱜ ᱛᱟᱵᱚᱱᱟ, ᱫᱩᱲᱩᱵ ᱠᱟᱛᱮ ᱵᱚᱱ ᱥᱟᱢᱴᱟᱣ ᱫᱟᱲᱮ ᱜᱮᱭᱟ᱾ ᱠᱤᱱᱛᱩ ᱱᱚᱝᱠᱟᱱᱟᱜ ᱡᱤᱱᱤᱥ ᱫᱚ ᱱᱚᱰᱮ ᱫᱚ ᱵᱟᱧᱪᱷᱚᱱᱤᱭᱚ ᱵᱟᱝ ᱴᱷᱤᱠ ᱠᱟᱱ ᱛᱟᱵᱚᱱᱟ᱾ ᱱᱤᱭᱟᱹ ᱫᱚ ᱮᱠᱫᱚᱢ ᱫᱷᱤᱛᱠᱟᱨ ᱡᱚᱱᱚᱠ ᱠᱟᱹᱢᱤ ᱦᱚᱨᱟ ᱠᱟᱱᱟ, ᱡᱟᱦᱟᱸ ᱦᱩᱭ ᱠᱟᱱ ᱠᱷᱟᱱ ᱦᱩᱭ ᱠᱟᱱᱟ᱾ ᱱᱤᱛᱚᱝ ᱫᱚ ᱢᱩᱞᱩᱠ ᱨᱤᱱᱤᱡ ᱡᱟᱦᱟᱸᱭ ᱧᱟᱢ ᱠᱟᱫᱮᱭᱟ, ᱡᱟᱦᱟᱸᱭ ᱰᱤ ᱨᱮᱵᱚᱱ, ᱢᱩᱞᱩᱠ ᱨᱮ ᱢᱮᱱᱟᱜ ᱵᱚᱱᱟ ᱱᱤᱛᱚᱝ ᱫᱚ, ᱜᱚᱢᱠᱮ, ᱡᱟᱦᱟᱸ ᱫᱚ ᱨᱚᱵᱤᱱ ᱵᱟᱥᱠᱮ ᱜᱚᱢᱠᱮ, ᱢᱤᱫ ᱵᱟᱨ ᱠᱟᱛᱷᱟ ᱠᱷᱟᱴᱚ ᱛᱮ ᱞᱟᱹᱭ ᱛᱟᱵᱚᱱ ᱢᱮ᱾ ᱦᱮᱸ, ᱡᱚᱦᱟᱨ ᱜᱮ᱾ ᱤᱧ ᱯᱟᱺᱰᱩᱣᱟᱹ ᱢᱩᱞᱩᱠ ᱯᱟᱨᱜᱟᱱᱟ ᱵᱟᱵᱟ ᱨᱚᱵᱤᱱ ᱵᱟᱥᱠᱮ᱾ ᱡᱟᱦᱟᱸ ᱫᱚ ᱟᱵᱚ ᱟᱹᱰᱤᱜᱟᱱ ᱫᱩᱠ ᱦᱟᱨᱠᱮᱛ ᱛᱟᱞᱟ ᱛᱮᱜᱮ ᱟᱵᱚ ᱫᱚ ᱱᱤᱛ ᱯᱷᱩᱨᱜᱟᱹᱞ ᱫᱤᱥᱚᱢ ᱨᱮᱦᱚᱸ ᱵᱚᱱ ᱥᱚᱝᱜᱨᱟᱢ ᱤᱫᱤᱭᱮᱫ ᱜᱮᱭᱟ, ᱡᱟᱦᱟᱸ ᱫᱚ ᱟᱵᱚᱣᱟᱜ ᱟᱹᱭᱫᱟᱹᱨ ᱥᱟᱶᱛᱮ ᱟᱵᱚᱣᱟᱜ ᱟᱭᱰᱮᱱᱴᱤᱴᱤ, ᱡᱟᱦᱟᱸ ᱫᱚ ᱦᱩᱭᱩᱜ ᱠᱟᱱᱟ ᱡᱟᱦᱮᱨ ᱛᱷᱟᱱ, ᱢᱟᱹᱡᱷᱤ ᱛᱷᱟᱱ, ᱱᱤᱭᱟᱹ ᱠᱚ ᱨᱩᱠᱷᱤᱭᱟᱹ ᱞᱟᱹᱜᱤᱫ ᱛᱮ ᱥᱮ ᱱᱤᱭᱟᱹ ᱠᱚᱨᱮᱱᱟᱜ ᱦᱚᱠ ᱟᱹᱭᱫᱟᱹᱨ ᱧᱟᱢ ᱞᱟᱹᱜᱤᱫ ᱛᱮ ᱟᱵᱚ ᱱᱤᱛᱚᱜ ᱦᱚᱸ ᱞᱟᱹᱲᱦᱟᱹᱭ ᱦᱩᱭᱩᱜ ᱠᱟᱱ ᱛᱟᱵᱚᱱᱟ᱾ ᱚᱱᱠᱟᱱ ᱢᱩᱦᱤᱢ ᱚᱠᱛᱚ ᱨᱮ ᱱᱤᱛᱚᱜ ᱞᱟᱡᱟᱣ ᱯᱟᱠᱟᱲ ᱠᱟᱛᱷᱟ, ᱡᱟᱦᱟᱸ ᱫᱚ ᱟᱵᱚᱣᱟᱜ ᱡᱟᱦᱮᱨ ᱛᱷᱟᱱ ᱥᱮ ᱢᱟᱹᱡᱷᱤ ᱛᱷᱟᱱ, ᱱᱤᱭᱟᱹ ᱟᱵᱚᱨᱮᱱ ᱥᱟᱱᱛᱟᱲ ᱠᱚᱜᱮ ᱠᱚ ᱢᱟᱱᱮ ᱢᱟᱞᱚᱴ ᱦᱚᱪᱚ ᱨᱮᱱᱟᱜ ᱠᱚ ᱠᱟᱨᱵᱟᱨ ᱮᱫᱟ, ᱥᱮ ᱱᱤᱭᱟᱹ ᱵᱤᱱᱟᱥᱚᱜ ᱢᱟ, ᱱᱤᱭᱟᱹ ᱟᱞᱚ ᱡᱚᱜᱟᱣ ᱡᱚᱛᱚᱱᱚᱜ ᱢᱟ, ᱱᱤᱝᱠᱟᱹᱱᱟᱜ ᱠᱟᱨᱵᱟᱨ, ᱵᱮᱵᱟᱹᱲᱤᱡ ᱠᱟᱨᱵᱟᱨ ᱠᱚ ᱠᱚᱨᱟᱣ ᱮᱫᱟ᱾ ᱡᱟᱦᱟᱸᱭ ᱫᱚᱠᱚ ᱦᱩᱭᱩᱜ ᱠᱟᱱᱟ ᱵᱚᱲᱟᱜᱚᱲ ᱟᱛᱳ ᱨᱮᱱ ᱡᱟᱦᱟᱸ ᱵᱟᱵᱩᱞᱟᱞ ᱥᱚᱨᱮᱱ, ᱩᱱᱤᱭᱟᱜ ᱟᱹᱭᱩᱨ ᱥᱚᱛᱚᱜ ᱛᱮ ᱡᱟᱦᱟᱸ ᱢᱟᱹᱡᱷᱤ ᱛᱷᱟᱱ ᱠᱚ ᱦᱮᱱᱟᱜᱼᱟ, ᱡᱟᱦᱮᱨ ᱛᱷᱟᱱ ᱢᱮᱱᱟᱜᱼᱟ, ᱢᱟᱜᱽ ᱥᱤᱢ ᱵᱚᱸᱜᱟ ᱵᱩᱨᱩ ᱠᱚ ᱦᱩᱭᱩᱜ ᱠᱟᱱᱟ, ᱱᱚᱜᱼᱚᱭ ᱡᱮ ᱟᱵᱚ ᱥᱟᱱᱛᱟᱲᱟᱜ ᱳᱭᱛᱤᱡᱽᱡᱚ ᱠᱚ, ᱯᱚᱨᱚᱢᱯᱚᱨᱟ ᱠᱚ ᱨᱩᱠᱷᱤᱭᱟᱹ ᱤᱫᱤᱭᱮᱫᱟᱭ, ᱩᱱᱤ ᱵᱤᱨᱳᱫᱷ ᱨᱮᱜᱮ ᱟᱵᱚ ᱞᱟᱜᱟᱣ ᱠᱟᱱᱟ ᱠᱚ ᱟᱵᱚᱨᱮᱱ ᱵᱤᱨᱳᱫᱷᱟᱞᱤ ᱠᱚ, ᱡᱟᱦᱟᱸᱭ ᱫᱚ ᱢᱤᱫ ᱠᱟᱛᱷᱟ ᱛᱮ ᱨᱮᱡᱤᱥᱴᱟᱨ ᱯᱟᱨᱜᱟᱱᱟ ᱠᱚ ᱞᱟᱹᱭᱚᱜ ᱠᱟᱱᱟ, ᱠᱤᱱᱛᱩ ᱢᱮᱱᱠᱷᱟᱱ ᱨᱮᱡᱤᱥᱴᱟᱨ ᱯᱟᱨᱜᱟᱱᱟ ᱫᱚ ᱵᱟᱵᱚᱱ ᱞᱟᱹᱭ ᱫᱟᱲᱮᱭᱟᱠᱚᱣᱟ᱾ ᱡᱟᱦᱟᱸ ᱟᱠᱚᱣᱟᱜ ᱵᱟᱭᱞᱚ ᱦᱮᱱᱟᱜᱼᱟ ᱨᱮᱡᱤᱥᱴᱟᱨ ᱨᱮ, ᱚᱸᱰᱮ ᱫᱚ ᱢᱤᱫᱴᱟᱝ ᱯᱟᱨᱜᱟᱱᱟ ᱣᱟᱨᱰ ᱦᱚᱸ ᱵᱟᱹᱱᱩᱜᱼᱟ, ᱢᱤᱫᱴᱟᱝ ᱢᱟᱹᱡᱷᱤ ᱥᱚᱵᱫᱚ ᱦᱚᱸ ᱵᱟᱹᱱᱩᱜᱼᱟ᱾ ᱛᱟᱦᱚᱞᱮ ᱚᱱᱟ ᱫᱚ ᱥᱚᱵᱷᱟᱯᱚᱛᱤ ᱥᱮᱠᱨᱮᱴᱟᱨᱤ ᱞᱮᱠᱟᱛᱮ ᱚᱱᱟ ᱫᱚ ᱥᱳᱥᱟᱭᱴᱤ ᱮᱠᱴ ᱛᱮ ᱨᱮᱡᱤᱥᱴᱟᱨ ᱠᱟᱱᱟ᱾ ᱟᱫᱚ ᱩᱱᱠᱩᱣᱟᱜ ᱢᱚᱴᱚ ᱥᱮ ᱩᱫᱽᱫᱮᱥᱥᱚ ᱞᱚᱠᱠᱷᱚ ᱦᱩᱭᱩᱜ ᱠᱟᱱ ᱛᱟᱠᱚᱣᱟ ᱡᱮ ᱥᱟᱱᱛᱟᱲ ᱠᱚ ᱱᱚᱜᱼᱚᱭ ᱡᱮ ᱥᱚᱵᱷᱟᱯᱚᱛᱤ ᱥᱮᱠᱨᱮᱴᱟᱨᱤ ᱡᱮᱢᱚᱱ ᱯᱟᱨᱜᱟᱱᱟ ᱢᱚᱦᱚᱞ ᱞᱮᱠᱟᱛᱮ ᱢᱚᱱᱮᱜ ᱠᱟᱱᱟᱭ, ᱟᱫᱚ ᱩᱱᱠᱩ ᱫᱚ ᱯᱟᱨᱜᱟᱱᱟ ᱠᱚᱫᱚ ᱠᱚᱱᱵᱷᱟᱨᱴᱮᱫ ᱠᱚᱣᱟ ᱦᱤᱱᱫᱩ ᱟᱹᱨᱤᱛᱮ, ᱡᱟᱦᱟᱸ ᱫᱚ ᱥᱚᱵᱷᱟᱯᱚᱛᱤ ᱥᱮᱠᱨᱮᱴᱟᱨᱤ ᱠᱟᱛᱷᱟ ᱫᱚ ᱫᱟᱯᱟᱞ ᱫᱚᱦᱚ ᱠᱟᱛᱮ, ᱯᱟᱨᱜᱟᱱᱟ ᱢᱚᱦᱚᱞ ᱞᱟᱹᱭ ᱠᱟᱛᱮ ᱟᱵᱚ ᱥᱟᱱᱛᱟᱲ ᱠᱚ ᱥᱚᱢᱟᱡᱽ ᱨᱮᱱᱟᱜ ᱡᱟᱦᱟᱸ ᱡᱚᱜᱟᱣ ᱡᱚᱛᱚᱱ ᱠᱟᱹᱢᱤ ᱛᱟᱵᱚᱱ, ᱢᱟᱹᱡᱷᱤ ᱛᱷᱟᱱ, ᱡᱟᱦᱮᱨ ᱵᱚᱸᱜᱟ, ᱚᱱᱟ ᱠᱚ ᱵᱟᱝ ᱠᱚᱨᱟᱣ ᱦᱚᱪᱚ ᱨᱮᱱᱟᱜ ᱩᱫᱽᱫᱮᱥᱥᱚ ᱥᱮ ᱞᱚᱠᱠᱷᱚ ᱥᱟᱵ ᱟᱠᱟᱫᱟᱭ᱾ ᱚᱱᱟ ᱨᱮᱱᱟᱜ ᱩᱫᱟᱦᱚᱨᱚᱱ, ᱯᱨᱚᱠᱨᱤᱥᱴᱚ ᱩᱫᱟᱦᱚᱨᱚᱱ ᱡᱩᱫᱤ ᱵᱚᱱ ᱞᱟᱹᱭ ᱠᱷᱟᱱ, ᱛᱮᱦᱮᱧ ᱵᱚᱲᱟᱜᱚᱲ ᱟᱛᱳ ᱨᱮᱱᱟᱜ ᱰᱤ ᱵᱟᱲᱜᱮ ᱨᱮ ᱡᱟᱦᱟᱸ ᱵᱮᱵᱟᱹᱲᱤᱡ ᱜᱷᱚᱴᱚᱱᱟ ᱩᱱᱠᱩ ᱠᱚ ᱜᱷᱚᱴᱟᱣ ᱠᱟᱫᱟ, ᱱᱤᱭᱟᱹ ᱫᱚ ᱠᱟᱹᱴᱩᱵ ᱩᱫᱩᱜ ᱠᱟᱛᱮ ᱞᱟᱹᱭ ᱜᱟᱱᱚᱜᱼᱟ᱾ ᱛᱟᱦᱚᱞᱮ ᱱᱚᱜᱼᱚ ᱱᱤᱝᱠᱟᱹᱱᱟᱜ ᱚᱯᱚᱯᱨᱚᱪᱮᱥᱴᱟ ᱥᱮ ᱡᱟᱦᱟᱸ ᱦᱤᱱᱫᱩ ᱠᱚᱣᱟᱜ ᱫᱷᱚᱨᱚᱢ ᱛᱮ ᱠᱚᱱᱵᱷᱟᱨᱴ ᱨᱮᱱᱟᱜ ᱯᱨᱚᱪᱮᱥᱴᱟ ᱠᱚ ᱠᱚᱨᱟᱣ ᱠᱟᱫᱟ, ᱱᱤᱭᱟᱹ ᱫᱚ ᱞᱟᱹᱭ ᱫᱟᱲᱮᱭᱟᱜᱼᱟ ᱵᱚᱱ ᱱᱤᱛᱚᱜ ᱱᱩᱠᱩ ᱫᱚ ᱟᱵᱚᱣᱟᱜ ᱡᱟᱦᱮᱨ ᱵᱚᱸᱜᱟ ᱥᱟᱱᱛᱟᱲ ᱠᱚ ᱢᱟᱞᱚᱴ ᱦᱚᱪᱚᱭᱮᱫᱟ ᱟᱨ ᱡᱟᱛᱮ ᱱᱤᱭᱟᱹ ᱠᱚ ᱵᱟᱝ ᱫᱮᱵᱟ ᱥᱮᱵᱟᱜ ᱢᱟ, ᱵᱚᱸᱜᱟ ᱵᱩᱨᱩ ᱠᱚ ᱵᱟᱝ ᱤᱭᱟᱹᱜ ᱢᱟ, ᱦᱤᱱᱫᱩ ᱥᱮᱫ ᱵᱚᱱ ᱠᱚᱱᱵᱷᱟᱨᱴᱚᱜ ᱢᱟ᱾ ᱱᱤᱭᱟᱹ ᱦᱚᱸ ᱟᱠᱚᱣᱟᱜ ᱢᱚᱱᱮ ᱦᱩᱭᱩᱜ ᱠᱟᱱᱟ ᱢᱚᱴᱚ ᱛᱟᱠᱚ᱾ ᱟᱨ ᱱᱤᱭᱟᱹ ᱫᱚ ᱟᱵᱚᱣᱟᱜ ᱯᱷᱚᱴᱮᱞ ᱠᱮᱫᱟ ᱠᱚ᱾ ᱱᱤᱭᱟᱹ ᱫᱚ ᱵᱮᱱᱟᱣ ᱠᱟᱛᱷᱟ, ᱠᱚᱞᱯᱚᱱᱟ ᱠᱟᱛᱷᱟ ᱫᱚ ᱵᱟᱝ ᱠᱟᱱᱟ᱾ ᱯᱷᱤᱞᱰ ᱨᱮ ᱦᱮᱡ ᱠᱟᱛᱮ ᱵᱚᱱ ᱧᱮᱞ ᱠᱮᱫᱟ, ᱥᱮ ᱱᱤᱭᱟᱹ ᱤᱫᱤ ᱠᱟᱛᱮ ᱱᱚᱜᱼᱚᱭ ᱡᱮ ᱱᱤᱱᱟᱹᱜ ᱠᱟᱨᱵᱟᱨ ᱦᱩᱭᱱᱟ ᱱᱤᱭᱟᱹ ᱨᱩᱠᱷᱤᱭᱟᱹ ᱞᱟᱹᱜᱤᱫ ᱛᱮ, ᱛᱟᱦᱚᱞᱮ ᱪᱮᱫ ᱞᱟᱹᱜᱤᱫ ᱱᱚᱰᱮ ᱯᱟᱨᱜᱟᱱᱟ ᱠᱚᱠᱚ ᱞᱟᱹᱭᱚᱜ ᱠᱟᱱᱟ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱨᱮᱡᱤᱥᱴᱟᱨ ᱯᱟᱨᱜᱟᱱᱟ, ᱱᱤᱭᱟᱹ ᱛᱚ ᱮᱠᱫᱚᱢ ᱱᱤᱭᱟᱹ ᱠᱟᱹᱢᱤ ᱦᱚᱨᱟ ᱛᱟᱞᱟᱛᱮ ᱯᱷᱚᱴᱮᱞᱚᱜ ᱠᱟᱱᱟ ᱡᱮ ᱟᱵᱚ ᱥᱟᱱᱛᱟᱲ ᱵᱚᱭᱦᱟ ᱠᱚ ᱟᱠᱚ ᱦᱤᱱᱫᱩ ᱫᱷᱚᱨᱚᱢ ᱨᱮᱠᱚ ᱤᱫᱤ ᱠᱚᱣᱟ, ᱱᱤᱭᱟᱹ ᱠᱚ ᱵᱟᱠᱚ ᱠᱟᱨᱵᱟᱨ ᱦᱚᱪᱚ ᱟᱵᱚᱱᱟ, ᱱᱤᱭᱟᱹ ᱞᱟᱹᱭ ᱜᱟᱱᱚᱜᱼᱟ᱾ ᱟᱫᱚ ᱚᱱᱟᱛᱤᱧ ᱞᱟᱹᱭᱟ ᱫᱤᱥᱩᱣᱟᱹ ᱠᱚ, ᱫᱤᱥᱚᱢ ᱨᱮᱱ ᱟᱵᱚ ᱠᱷᱮᱨᱣᱟᱞ ᱦᱚᱯᱚᱱ ᱠᱚ, ᱡᱮ ᱱᱤᱝᱠᱟᱹᱱ ᱯᱟᱨᱜᱟᱱᱟ ᱵᱟᱵᱟ ᱛᱟᱠᱚᱣᱟᱜ ᱡᱟᱦᱟᱸ ᱠᱟᱨᱵᱟᱨ ᱠᱚ ᱮᱦᱚᱵ ᱟᱠᱟᱫᱟ, ᱱᱩᱠᱩ ᱥᱮᱫ ᱠᱷᱚᱱᱟᱜ ᱫᱚ ᱟᱵᱚ ᱠᱟᱹᱴᱤᱡ ᱥᱚᱱᱛᱚᱨ ᱥᱮ ᱥᱟᱵᱫᱷᱟᱱ ᱛᱮᱵᱚᱱ ᱛᱟᱦᱮᱱᱟ᱾ ᱟᱨ ᱱᱩᱠᱩ ᱠᱚᱵᱚᱱ ᱧᱮᱞ ᱴᱷᱟᱹᱣᱠᱟᱹ ᱠᱟᱠᱚ ᱢᱟ ᱡᱮ ᱱᱩᱠᱩᱣᱟᱜ ᱟᱹᱭᱩᱨ ᱥᱚᱛᱚᱜ ᱛᱮᱫᱚ ᱟᱞᱚᱵᱚᱱ ᱟᱹᱭᱩᱨᱚᱜᱼᱟ ᱥᱮ ᱟᱞᱚᱵᱚᱱ ᱜᱚᱭᱚᱨᱚᱜᱼᱟ᱾ ᱱᱚᱜᱼᱚ ᱱᱤᱭᱟᱹ ᱠᱟᱛᱷᱟ ᱠᱚᱧ ᱞᱟᱹᱭᱮᱫ ᱛᱟᱵᱚᱱᱟ᱾ ᱠᱟᱨᱚᱱ ᱦᱟᱯᱮᱱ ᱫᱤᱱ ᱨᱮ ᱟᱵᱚ ᱢᱟᱹᱡᱷᱤ ᱛᱷᱟᱱ, ᱡᱟᱦᱮᱨ ᱛᱷᱟᱱ ᱵᱟᱵᱚᱱ ᱡᱚᱜᱟᱣ ᱡᱚᱛᱚᱱ ᱞᱮᱠᱷᱟᱱ ᱟᱵᱚ ᱥᱟᱱᱛᱟᱲ ᱢᱮᱱᱛᱮ ᱵᱚᱱ ᱦᱟᱹᱯᱤᱫ ᱪᱟᱵᱟᱜᱼᱟ ᱥᱮ ᱢᱟᱞᱚᱴᱚᱜᱼᱟ ᱵᱚᱱ᱾ ᱱᱚᱜᱼᱚ ᱱᱤᱭᱟᱹ ᱠᱟᱛᱷᱟ ᱠᱚ ᱞᱟᱹᱭ ᱠᱟᱛᱮ ᱜᱮ ᱤᱧ ᱮᱠᱫᱚᱢ, ᱦᱮᱸ᱾ ᱢᱩᱪᱟᱹᱫᱮᱫ ᱛᱟᱵᱚᱱᱟ᱾ ᱮᱠᱫᱚᱢ, ᱠᱟᱛᱷᱟ ᱫᱚ ᱚᱱᱟ ᱠᱟᱱ ᱜᱮᱭᱟ᱾ ᱥᱟᱱᱟᱢ ᱠᱟᱛᱷᱟ ᱥᱮ ᱟᱭᱢᱟ ᱠᱟᱛᱷᱟ ᱞᱟᱹᱭ ᱥᱚᱫᱚᱨ ᱠᱮᱫᱟᱭ᱾ ᱱᱚᱰᱮ ᱥᱟᱢᱟᱱ ᱢᱟᱱᱚᱛᱟᱱ ᱜᱚᱢᱠᱮ ᱠᱚᱠᱚ ᱞᱟᱹᱭ ᱠᱮᱫᱟ ᱠᱚ, ᱡᱟᱦᱟᱸ ᱫᱚ ᱟᱹᱰᱤ ᱡᱚᱛᱷᱟᱛ ᱠᱟᱛᱷᱟ ᱠᱟᱱᱟ᱾ ᱱᱤᱭᱟᱹ ᱦᱚᱸ ᱱᱚᱰᱮ ᱵᱟᱰᱟᱭᱱᱟ, ᱡᱩᱫᱤ ᱡᱟᱦᱟᱸ ᱯᱨᱚᱥᱟᱥᱚᱱ ᱠᱚ ᱠᱟᱛᱷᱟ ᱠᱚ ᱮᱢ ᱠᱟᱫᱟ, ᱡᱩᱫᱤ ᱦᱟᱯᱮᱱ ᱫᱤᱱ ᱨᱮ ᱱᱤᱭᱟᱹ ᱠᱟᱹᱢᱤ ᱵᱟᱝ ᱠᱟᱹᱢᱤ ᱢᱟ, ᱟᱨᱦᱚᱸ ᱫᱤᱥᱚᱢ ᱛᱟᱹᱨᱤ ᱨᱮ ᱠᱟᱹᱢᱤ ᱦᱚᱨᱟ ᱥᱟᱵᱚᱜᱼᱟ᱾ ᱱᱤᱭᱟᱹ ᱫᱚ ᱦᱟᱯᱮᱱ ᱫᱤᱱ ᱨᱮᱵᱚᱱ ᱫᱤᱥᱟᱹᱭᱟ᱾ ᱢᱟ ᱛᱟᱦᱚᱞᱮ ᱱᱚᱰᱮ ᱥᱟᱱᱛᱟᱲᱤ ᱨᱮᱱ ᱜᱮ ᱥᱚᱨᱮᱱ ᱥᱤᱯᱟᱹᱦᱤ, ᱥᱟᱱᱟᱢ ᱠᱚ ᱡᱚᱦᱟᱨ ᱜᱮ᱾